ᱯᱮᱥᱟ ᱟᱭᱤᱱ ᱪᱮᱫ ᱠᱟᱱᱟ? ᱳᱰᱤᱥᱟ ᱨᱮ ᱱᱤᱛᱚᱝ ᱯᱮᱥᱟ ᱟᱭᱤᱱ ᱠᱚ ᱞᱟᱹᱜᱩᱭ ᱞᱟᱹᱜᱤᱫ ᱱᱳᱴᱤᱯᱷᱤᱠᱮᱥᱚᱱ ᱠᱚ ᱡᱟᱹᱨᱤ ᱟᱠᱟᱫᱼᱟ᱾ ᱢᱮᱱᱫᱚ ᱩᱱᱟᱹᱜ ᱥᱮᱨᱢᱟ ᱦᱩᱭᱱᱟ ᱯᱮᱥᱟ ᱟᱭᱤᱱ ᱵᱟᱝ ᱠᱚ ᱞᱟᱹᱜᱩ ᱞᱮᱜᱼᱟ, ᱟᱡᱟᱜ ᱱᱤᱭᱚᱢᱟᱵᱚᱞᱤ ᱵᱟᱝ ᱠᱚ ᱵᱮᱱᱟᱣ ᱞᱮᱜᱼᱟ, ᱢᱮᱱᱠᱷᱟᱱ ᱱᱤᱛᱚᱝ ᱱᱚᱣᱟ ᱯᱮᱥᱟ ᱟᱭᱤᱱ ᱠᱚ ᱵᱮᱱᱟᱣᱮᱜᱼᱟ᱾ ᱢᱮᱱᱫᱚ ᱱᱚᱣᱟ ᱯᱮᱥᱟ ᱟᱭᱤᱱ ᱪᱮᱫ ᱠᱟᱱᱟ? ᱢᱩᱲᱚ ᱯᱮᱥᱟ ᱟᱭᱤᱱ ᱡᱟᱦᱟᱸ 1996 ᱨᱮ ᱯᱟᱨᱞᱟᱢᱮᱱᱴ ᱨᱮ ᱯᱟᱨᱚᱢ ᱟᱠᱟᱱᱟ, ᱢᱮᱱᱫᱚ ᱱᱚᱣᱟ ᱜᱮ ᱛᱮᱦᱮᱧ ᱵᱚ ᱪᱟᱨᱪᱟᱭᱟ᱾ ᱯᱩᱨᱟᱹ ᱵᱩᱴᱟᱹ ᱥᱟᱺᱦᱤᱡ ᱢᱤᱫᱴᱟᱝ ᱛᱟᱭᱚᱢ ᱢᱤᱫᱴᱟᱝ ᱵᱚ ᱪᱟᱨᱪᱟᱭᱟ᱾ ᱫᱚ 1996 ᱡᱟᱦᱟᱸ ᱯᱮᱥᱟ ᱟᱭᱤᱱ, ᱱᱚᱣᱟ ᱪᱮᱫ ᱮ ᱢᱮᱱᱮᱜᱼᱟ? ᱢᱮᱱᱠᱷᱟᱱ ᱛᱮᱦᱮᱧ ᱱᱚᱣᱟ ᱪᱟᱨᱪᱟ ᱞᱟᱹᱜᱤᱫ ᱟᱵᱚ ᱥᱟᱞᱟᱜ ᱢᱮᱱᱟᱜ ᱟᱠᱟᱫ ᱠᱤᱱᱟ ᱥᱩᱱᱤᱞ ᱥᱚᱨᱮᱱ ᱜᱚᱢᱠᱮ, ᱡᱟᱦᱟᱸ ᱫᱚ ᱟᱹᱫᱤᱵᱟᱹᱥᱤ ᱠᱚᱣᱟᱜ ᱡᱟᱦᱟᱸ ᱠᱟᱹᱱᱩᱱ ᱢᱮᱱᱟᱜ ᱟᱠᱟᱫ, ᱟᱭᱤᱱ ᱠᱟᱹᱱᱩᱱ ᱢᱮᱱᱟᱜ ᱟᱠᱟᱫ, ᱪᱮ ᱟᱹᱫᱤᱵᱟᱹᱥᱤ ᱠᱚ ᱞᱟᱹᱜᱤᱫ ᱡᱟᱦᱟᱸ ᱟᱭᱤᱱ ᱠᱟᱹᱱᱩᱱ ᱦᱤᱡᱩᱜ ᱠᱟᱱᱟ, ᱚᱱᱟ ᱪᱮᱛᱟᱱ ᱨᱮ ᱟᱹᱠᱤᱱᱟᱜ ᱥᱴᱚᱰᱤ ᱢᱮᱱᱟᱜ ᱟᱠᱟᱫ᱾ ᱚᱱᱟ ᱥᱟᱶᱛᱮ ᱡᱟᱦᱟᱸ ᱜᱮ ᱟᱹᱫᱤᱵᱟᱹᱥᱤ ᱵᱤᱠᱟᱥ ᱞᱟᱹᱜᱤᱫ ᱡᱟᱦᱟᱸ ᱜᱮ ᱡᱳᱡᱚᱱᱟ ᱠᱚ ᱦᱤᱡᱩᱜ ᱠᱟᱱᱟ, ᱱᱚᱣᱟ ᱠᱚ ᱪᱮᱛᱟᱱ ᱨᱮ ᱟᱹᱠᱤᱱ ᱱᱚᱡᱚᱨ ᱠᱤᱱ ᱫᱚᱦᱚᱭᱟ ᱵᱤᱥᱛᱤ᱾ ᱟᱨ ᱟᱹᱠᱤᱱ ᱥᱟᱞᱟᱜ ᱜᱮᱵᱚ ᱜᱟᱯᱟᱞᱢᱟᱨᱟᱣᱟ᱾ ᱟᱫᱚ ᱱᱚᱣᱟ ᱯᱮᱥᱟ ᱟᱭᱤᱱ ᱪᱮᱫ ᱠᱟᱱᱟ, 1996 ᱨᱮ ᱪᱮᱫ ᱠᱚ ᱵᱮᱱᱟᱣ ᱞᱮᱜᱼᱟ, ᱱᱚᱣᱟ ᱵᱚ ᱜᱟᱯᱟᱞᱢᱟᱨᱟᱣᱟ ᱛᱮᱦᱮᱧᱟᱜ ᱵᱷᱤᱰᱤᱭᱳ ᱨᱮ᱾ ᱟᱨ ᱱᱚᱣᱟ ᱜᱟᱯᱟᱞᱢᱟᱨᱟᱣ ᱡᱮᱛᱮ ᱯᱷᱳᱱ ᱞᱟᱭᱤᱱ ᱛᱮ ᱦᱩᱭ ᱟᱠᱟᱱᱟ, ᱟᱨ ᱡᱟᱦᱟᱸ 1996 ᱨᱮ ᱡᱟᱦᱟᱸ ᱯᱟᱨᱤᱛ ᱟᱠᱟᱱᱟ, ᱚᱱᱟ ᱫᱷᱟᱯ ᱵᱟᱭ ᱫᱷᱟᱯ, ᱢᱤᱫᱴᱟᱝ ᱵᱟᱭ ᱢᱤᱫᱴᱟᱝ ᱛᱟᱭᱚᱢ ᱢᱤᱫᱴᱟᱝ ᱥᱠᱨᱤᱱ ᱨᱮ ᱪᱟᱹᱞᱩ ᱤᱫᱤᱜᱼᱟ᱾ ᱟᱪᱪᱷᱟ, ᱯᱮᱥᱟ 1996 ᱫᱚ ᱢᱤᱫᱴᱟᱝ ᱯᱟᱨᱞᱟᱢᱮᱱᱴ, ᱢᱟᱱᱮ ᱥᱚᱝᱥᱚᱫ ᱠᱷᱚᱱ ᱱᱚᱣᱟ ᱠᱟᱹᱱᱩᱱ ᱠᱚ ᱵᱤᱞ ᱠᱟᱛᱮ ᱢᱤᱫᱴᱟᱝ ᱰᱨᱟᱯᱷᱴ ᱠᱚ ᱯᱟᱥ ᱟᱠᱟᱫᱼᱟ, ᱢᱤᱫᱴᱟᱝ ᱠᱟᱹᱱᱩᱱ ᱠᱚ ᱯᱟᱥ ᱟᱠᱟᱫᱼᱟ ᱥᱚᱝᱥᱚᱫ ᱯᱟᱦᱴᱟ ᱠᱷᱚᱱ, ᱯᱟᱨᱞᱟᱢᱮᱱᱴ ᱯᱟᱦᱴᱟ ᱠᱷᱚᱱ᱾ ᱚᱱᱟ ᱫᱚ ᱦᱩᱭᱩᱜ ᱠᱟᱱᱟ the provisions of the Panchayat Extension to the Schedule Area, ᱢᱟᱱᱮ ᱯᱚᱧᱪᱟᱭᱮᱛ, ᱟᱵᱚ ᱡᱟᱦᱟᱸ ᱥᱚᱝᱵᱤᱫᱷᱟᱱ ᱨᱮᱭᱟᱜ ᱯᱟᱨᱴ 9 ᱢᱮᱱᱟᱜᱼᱟ, ᱵᱷᱟᱜᱽ 9 ᱢᱮᱱᱟᱜᱼᱟ, ᱚᱸᱰᱮ ᱯᱚᱧᱪᱟᱭᱮᱛ ᱨᱮᱭᱟᱜ ᱪᱮᱫ ᱞᱮᱠᱟ, ᱚᱠᱟ ᱞᱮᱠᱟ ᱯᱚᱧᱪᱟᱭᱮᱛ ᱪᱟᱹᱞᱩᱜᱼᱟ, ᱚᱠᱟ ᱞᱮᱠᱟ ᱟᱠᱚᱣᱟᱜ ᱵᱷᱤᱞᱮᱡᱽ ᱠᱟᱣᱩᱱᱥᱤᱞ ᱠᱚ ᱪᱟᱹᱞᱩᱜᱼᱟ, ᱚᱱᱟ ᱨᱮᱭᱟᱜ ᱡᱟᱦᱟᱸ ᱚᱸᱰᱮ ᱚᱞ ᱟᱠᱟᱫᱼᱟ, ᱡᱟᱦᱟᱸ ᱞᱮᱠᱟ ᱟᱵᱚ ᱵᱚᱱ ᱧᱮᱞᱮᱫ ᱜᱮᱭᱟ ᱳᱰᱤᱥᱟ ᱠᱚᱨᱮ ᱢᱤᱫᱴᱟᱝ ᱡᱮᱱᱟᱨᱮᱞ ᱤᱞᱮᱠᱥᱚᱱ ᱦᱩᱭᱩᱜ ᱠᱟᱱᱟ, ᱚᱱᱟ ᱫᱚ ᱚᱱᱟ ᱵᱷᱟᱜᱽ 9 ᱠᱷᱚᱱ ᱦᱤᱡᱩᱜ ᱠᱟᱱᱟ᱾ ᱛᱚ ᱵᱷᱟᱜᱽ 9 ᱨᱮᱭᱟᱜ ᱡᱟᱦᱟᱸ ᱡᱤᱱᱤᱥ ᱢᱮᱱᱟᱜᱼᱟ, ᱱᱚᱣᱟ ᱫᱚ ᱯᱚᱧᱪᱟᱭᱮᱛ ᱥᱤᱥᱴᱮᱢ, ᱯᱚᱧᱪᱟᱭᱮᱛ ᱨᱟᱡᱽ ᱥᱤᱥᱴᱮᱢ ᱵᱚᱱ ᱧᱮᱞᱮᱫᱼᱟ, ᱚᱱᱟ ᱥᱤᱰᱩᱞ ᱮᱨᱤᱭᱟ ᱨᱮᱠᱚ ᱠᱷᱟᱹᱲ ᱟᱠᱟᱫᱼᱟ᱾ ᱚᱱᱟᱛᱮ Extend to the Schedule Area ᱢᱮᱱᱟᱜᱼᱟ᱾ ᱱᱚᱣᱟ ᱮᱠᱴ 1996 ᱨᱮ 24 ᱰᱤᱥᱮᱢᱵᱚᱨ ᱠᱚ ᱱᱚᱣᱟ ᱠᱚ ᱯᱟᱥ ᱟᱠᱟᱫᱼᱟ᱾ ᱛᱚ ᱱᱚᱣᱟ ᱜᱮ ᱱᱟᱜ ᱢᱤᱫᱴᱟᱝ ᱢᱮᱱᱮᱫᱼᱟ ᱛᱟᱵᱚ᱾ ᱦᱚᱸ, ᱴᱷᱤᱠ, ᱦᱚᱸ, ᱵᱩᱴᱟᱹ ᱥᱟᱺᱦᱤᱡ ᱵᱤᱱ ᱞᱟᱹᱭᱟ, ᱢᱤᱫᱴᱟᱝ ᱢᱤᱢᱤᱫᱴᱟᱝ ᱛᱟᱭᱚᱢ ᱢᱤᱫᱴᱟᱝ᱾ ᱦᱚᱸ, ᱱᱚᱣᱟ ᱫᱚ ᱱᱟᱜ ᱢᱤᱫᱴᱟᱝ ᱢᱤᱫᱴᱟᱝ ᱛᱟᱭᱚᱢ ᱤᱧ ᱵᱩᱴᱟᱹ ᱥᱟᱺᱦᱤᱡ ᱤᱧ ᱞᱟᱹᱭᱮᱫᱼᱟ᱾ ᱛᱚ ᱱᱚᱣᱟ ᱡᱚ ᱵᱷᱟᱜᱽ 9 ᱨᱮ ᱯᱚᱧᱪᱟᱭᱮᱛ ᱨᱮᱭᱟᱜ ᱪᱮᱫ ᱞᱮᱠᱟ ᱯᱚᱧᱪᱟᱭᱮᱛ ᱨᱟᱡᱽ ᱪᱟᱹᱞᱩᱜᱼᱟ, ᱯᱚᱧᱪᱟᱭᱮᱛ ᱨᱮ ᱡᱟᱦᱟᱸ ᱞᱮᱠᱟ ᱟᱵᱚ ᱳᱰᱤᱥᱟ ᱨᱮ ᱛᱨᱤᱥᱛᱚᱨᱤᱭᱚ ᱪᱩᱱᱟᱣ ᱦᱩᱭᱩᱜ ᱠᱟᱱᱟ, ᱚᱱᱟ ᱨᱮᱭᱟᱜ ᱴᱳᱴᱟᱞ ᱱᱚᱣᱟ ᱵᱷᱟᱜᱽ 9 ᱨᱮ ᱢᱮᱱᱟᱜᱼᱟ᱾ ᱡᱟᱦᱟᱸ ᱞᱮᱠᱟ ᱵᱟᱲᱟᱭ ᱜᱮᱭᱟ, ᱚᱱᱟ ᱵᱷᱟᱜᱽ 10 ᱨᱮᱫᱚ ᱯᱷᱤᱯᱛᱷ ᱥᱤᱰᱩᱞ ᱠᱟᱛᱷᱟ ᱚᱞ ᱟᱠᱟᱱᱟ, 244 ᱠᱞᱚᱡᱽ 1᱾ ᱟᱪᱪᱷᱟ, ᱥᱤᱰᱩᱞ ᱮᱨᱤᱭᱟ ᱠᱟᱛᱷᱟ ᱚᱞ ᱟᱠᱟᱱᱟ᱾ ᱵᱷᱟᱜᱽ 9 ᱨᱮ ᱪᱮᱫ ᱚᱞ ᱟᱠᱟᱱᱟ? ᱵᱷᱟᱜᱽ 9 ᱨᱮᱫᱚ ᱚᱱᱟ ᱯᱚᱧᱪᱟᱭᱮᱛ ᱵᱤᱥᱚᱭ ᱨᱮ, ᱡᱟᱦᱟᱸ ᱞᱮᱠᱟ ᱟᱵᱚ ᱳᱰᱤᱥᱟ ᱠᱚᱨᱮ ᱡᱟᱦᱟᱸ ᱧᱮᱞᱮᱜᱼᱟ ᱵᱚᱱ, ᱥᱤᱰᱩᱞ ᱮᱨᱤᱭᱟ, ᱢᱟᱱᱮ ᱡᱮᱱᱟᱨᱮᱞ ᱮᱨᱤᱭᱟ ᱨᱮ ᱡᱟᱦᱟᱸ ᱞᱮᱠᱟ ᱤᱞᱮᱠᱥᱚᱱ ᱦᱩᱭᱩᱜ ᱠᱟᱱᱟ, ᱛᱟᱦᱞᱮ ᱡᱮᱞᱟ ᱯᱚᱨᱤᱥᱚᱫ ᱤᱞᱮᱠᱥᱚᱱ ᱦᱩᱭᱩᱜ ᱠᱟᱱᱟ, ᱛᱟᱦᱞᱮ ᱥᱚᱢᱤᱛᱤ ᱤᱞᱮᱠᱥᱚᱱ ᱦᱩᱭᱩᱜ ᱠᱟᱱᱟ, ᱯᱚᱧᱪᱟᱭᱮᱛ ᱤᱞᱮᱠᱥᱚᱱ, ᱚᱱᱟ ᱡᱤᱱᱤᱥ ᱚᱸᱰᱮ ᱚᱞ ᱟᱠᱟᱱᱟ᱾ ᱚᱸᱰᱮ ᱚᱞ ᱟᱠᱟᱱᱟ ᱡᱟᱦᱟᱸ ᱞᱮᱠᱟ ᱢᱤᱫᱴᱟᱝ ᱜᱨᱟᱢ ᱥᱚᱵᱷᱟ ᱪᱮᱫ ᱠᱟᱱᱟ, ᱚᱸᱰᱮ ᱦᱚᱸ ᱚᱱᱟᱜᱮ ᱢᱮᱱᱟᱜᱼᱟ ᱵᱷᱟᱜᱽ 9 ᱨᱮ᱾ ᱟᱪᱪᱷᱟ, ᱢᱤᱫᱴᱟᱝ ᱵᱷᱤᱞᱮᱡᱽ ᱫᱚ ᱚᱠᱟ ᱠᱚ ᱢᱮᱱᱟ, ᱚᱸᱰᱮ ᱚᱱᱟᱜᱮ ᱚᱞ ᱟᱠᱟᱱᱟ, 18 ᱵᱚᱨᱥᱚ ᱩᱨᱫᱷᱚ ᱢᱤᱫ ᱦᱚᱲᱟᱜ ᱵᱷᱳᱴᱟᱨ ᱯᱚᱨᱤᱪᱚᱭ ᱯᱚᱛᱨᱚ ᱛᱟᱦᱮᱱ ᱢᱟ, ᱩᱱᱠᱩ ᱠᱚ ᱫᱩᱲᱩᱵ ᱫᱟᱲᱮᱭᱟᱜᱼᱟ ᱚᱸᱰᱮ᱾ ᱛᱟᱯᱚᱨᱮ ᱟᱵᱚ ᱵᱚᱱ ᱵᱟᱲᱟᱭ ᱜᱮᱭᱟ ᱚᱸᱰᱮ ᱢᱚᱦᱤᱞᱟ ᱠᱚᱣᱟᱜ ᱢᱤᱫᱴᱟᱝ ᱨᱤᱡᱟᱨᱵᱷᱮᱥᱚᱱ ᱥᱤᱥᱴᱮᱢ ᱢᱮᱱᱟᱜᱼᱟ, ᱟᱹᱫᱤᱵᱟᱹᱥᱤ ᱠᱚᱣᱟᱜ ᱨᱤᱡᱟᱨᱵᱷᱮᱥᱚᱱ ᱥᱤᱥᱴᱮᱢ, ᱚᱱᱟ ᱡᱤᱱᱤᱥ ᱜᱮ, ᱚᱱᱟ ᱡᱤᱱᱤᱥ ᱦᱩᱭᱩᱜ ᱠᱟᱱᱟ extension to the schedule area, ᱢᱟᱱᱮ ᱥᱤᱰᱩᱞ ᱮᱨᱤᱭᱟ ᱡᱟᱦᱟᱸ ᱞᱮᱠᱟ 244(1) ᱨᱮ ᱢᱮᱱᱟᱜᱼᱟ, ᱵᱷᱟᱜᱽ 10 ᱨᱮ, ᱚᱸᱰᱮ ᱱᱚᱣᱟ ᱦᱟᱸᱜ ᱠᱚ ᱠᱷᱟᱹᱲ ᱦᱮᱡ ᱟᱹᱜᱩ ᱟᱠᱟᱫᱼᱟ ᱱᱚᱣᱟ ᱡᱤᱱᱤᱥ ᱫᱚ, ᱦᱮᱸ, ᱱᱚᱣᱟ ᱠᱟᱹᱱᱩᱱ ᱠᱚ ᱚᱞ ᱟᱠᱟᱫᱼᱟ᱾ ᱟᱫᱚ ᱱᱟᱦᱟᱜ ᱱᱚᱣᱟ ᱜᱮ ᱱᱟᱦᱟᱜ ᱤᱧ ᱞᱟᱹᱭᱮᱜᱼᱟ ᱵᱩᱴᱟᱹ ᱥᱟᱺᱦᱤᱡ᱾ ᱦᱮᱸ᱾ ᱱᱚᱰᱮ ᱢᱮᱱᱟᱜᱼᱟ 1 ᱱᱚᱢᱵᱚᱨ ᱯᱚᱭᱮᱱᱴ, ᱱᱚᱣᱟ ᱫᱚ ᱯᱮᱥᱟ ᱠᱚ ᱢᱮᱱᱟᱜᱼᱟ, ᱱᱚᱣᱟ ᱢᱟᱧ ᱞᱟᱹᱭᱟᱫ ᱵᱚᱱᱟ᱾ 2 ᱱᱚᱢᱵᱚᱨ ᱯᱚᱭᱮᱱᱴ ᱨᱮ ᱢᱮᱱᱟᱜᱼᱟ schedule area. Schedule area meaning ᱫᱚ ᱦᱩᱭᱩᱜ ᱠᱟᱱᱟ ᱡᱟᱦᱟᱸ 244 ᱥᱚᱝᱵᱤᱫᱷᱟᱱ ᱨᱮᱭᱟᱜ ᱢᱮᱱᱟᱜᱼᱟ, ᱠᱞᱚᱡᱽ 1 ᱨᱮ, ᱚᱱᱟ ᱫᱚ ᱱᱟᱦᱟᱜ ᱵᱚᱱ ᱢᱮᱱᱟ ᱥᱤᱰᱩᱞ ᱮᱨᱤᱭᱟ, ᱯᱷᱤᱯᱛᱷ ᱥᱤᱰᱩᱞ ᱡᱟᱦᱟᱸ ᱵᱚᱱ ᱢᱮᱱᱟ᱾ ᱛᱟᱯᱚᱨᱮ ᱱᱚᱣᱟ ᱵᱷᱟᱜᱽ 9 ᱥᱚᱝᱵᱤᱫᱷᱟᱱ ᱨᱮᱭᱟᱜ ᱠᱚ ᱡᱟᱦᱟᱸ ᱠᱚ ᱤᱭᱟᱹ ᱟᱠᱟᱫᱼᱟ, ᱱᱚᱣᱟ ᱫᱚ ᱦᱩᱭᱩᱜ ᱠᱟᱱᱟ ᱚᱱᱟ ᱡᱟᱦᱟᱸ ᱵᱷᱟᱜᱽ 9 ᱨᱮ ᱢᱮᱱᱟᱜᱼᱟ, ᱥᱮᱠᱥᱚᱱ 4, ᱥᱮᱠᱥᱚᱱ 4 ᱨᱮ ᱢᱮᱱᱮᱜᱼᱟ exception and modification. Exceptions and modification ᱫᱚ ᱦᱩᱭᱩᱜ ᱠᱟᱱᱟ ᱱᱚᱣᱟ ᱯᱚᱧᱪᱟᱭᱮᱛ ᱨᱮ ᱡᱟᱦᱟᱸ ᱯᱚᱧᱪᱟᱭᱮᱛ ᱨᱟᱡᱽ ᱥᱤᱥᱴᱮᱢ ᱢᱮᱱᱟᱜᱼᱟ, ᱱᱚᱰᱮ ᱠᱤᱪᱷᱩ ᱡᱤᱱᱤᱥ ᱵᱚᱱ ᱜᱨᱚᱦᱚᱱ ᱫᱟᱲᱮᱭᱟᱜᱼᱟ ᱟᱨ ᱵᱚᱱ ᱵᱚᱫᱚᱞ ᱫᱟᱲᱮᱭᱟᱜᱼᱟ, ᱵᱩᱡᱷᱟᱹᱣ ᱪᱮ? ᱚᱱᱟ ᱫᱚ ᱠᱤᱪᱷᱩ ᱜᱮ ᱦᱩᱭ ᱫᱟᱲᱮᱭᱟᱜᱼᱟ, ᱪᱮᱫ ᱠᱚᱪᱚ ᱱᱟᱜ ᱚᱱᱠᱟ ᱜᱮ ᱟᱵᱚ ᱢᱟᱱᱮ ᱰᱤᱢᱟᱱᱰ ᱦᱤᱡᱩᱜᱼᱟ, ᱵᱟᱠᱷᱟᱱ ᱚᱱᱠᱟ ᱜᱮ ᱥᱚᱢᱚᱭ ᱤᱫᱤ ᱠᱟᱛᱮ ᱵᱚᱫᱚᱞ ᱦᱩᱭ ᱫᱟᱲᱮᱭᱟᱜᱼᱟ, ᱦᱮᱸ, ᱚᱱᱟ ᱦᱚᱸ ᱦᱩᱭ ᱫᱟᱲᱮᱭᱟᱜᱼᱟ᱾ ᱛᱚᱵᱮ ᱢᱮᱱᱮᱜᱼᱟ 4 ᱱᱚᱢᱵᱚᱨ, ᱱᱚᱣᱟ ᱢᱮᱱᱮᱜᱼᱟ ᱥᱮᱠᱥᱚᱱ ᱫᱷᱟᱨᱟ 4 ᱱᱚᱢᱵᱚᱨ ᱨᱮ ᱢᱮᱱᱮᱜᱼᱟ ᱫᱚ ᱱᱚᱣᱟ ᱡᱟᱦᱟᱸ ᱜᱮ ᱱᱚᱣᱟ ᱢᱤᱫᱴᱟᱝ ᱨᱟᱡᱽᱡᱚ ᱨᱮ ᱵᱤᱫᱷᱟᱱ ᱥᱚᱵᱷᱟ ᱨᱮ ᱡᱟᱦᱟᱸ ᱜᱮ ᱛᱟᱦᱮᱱᱟᱠᱚ ᱞᱮᱡᱤᱥᱞᱮᱪᱚᱨ, ᱡᱟᱦᱟᱱᱟᱜ ᱵᱤᱫᱷᱟᱭᱚᱠ ᱠᱚᱠᱚ ᱛᱟᱦᱮᱱᱟ, ᱩᱱᱠᱩ ᱱᱚᱣᱟ ᱯᱮᱥᱟ ᱠᱟᱹᱱᱩᱱ ᱠᱚ ᱵᱮᱱᱟᱣᱟ, ᱡᱟᱦᱟᱸ ᱨᱩᱞ ᱠᱚ ᱵᱮᱱᱟᱣᱟ, ᱚᱱᱟ ᱫᱚ ᱡᱮᱢᱛᱤ ᱡᱟᱦᱟᱸ 244 ᱨᱮ ᱢᱮᱱᱟᱜᱼᱟ, ᱚᱱᱟ ᱥᱟᱞᱟᱜ ᱟᱞᱚ ᱠᱤᱱ ᱛᱟᱯᱟᱢ ᱛᱩᱯᱩᱫ ᱢᱟ᱾ ᱵᱩᱡᱷᱟᱹᱣ ᱥᱮ? ᱵᱷᱟᱜᱽ 10 ᱨᱮ ᱡᱟᱦᱟᱸ ᱛᱟᱵᱚᱱᱟ, ᱯᱷᱤᱯᱛᱷ ᱥᱤᱰᱩᱞ ᱨᱮ ᱡᱟᱦᱟᱸ ᱢᱮᱱᱟᱜᱼᱟ, ᱡᱟᱦᱟᱸ ᱞᱮᱠᱟ ᱠᱟᱥᱴᱚᱢᱟᱨᱤ ᱞᱚ ᱦᱩᱭᱱᱟ, ᱟᱵᱚᱣᱟᱜ ᱴᱨᱟᱰᱤᱥᱚᱱᱟᱞ ᱢᱮᱱᱮᱡᱢᱮᱱᱴ ᱦᱩᱭᱱᱟ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱟᱵᱚᱣᱟᱜ ᱥᱟᱢᱟᱡᱤᱠ ᱠᱟᱨᱡᱚᱠᱨᱚᱢ ᱡᱟᱦᱟᱸ ᱠᱚ ᱦᱩᱭᱱᱟ, ᱱᱚᱣᱟ ᱥᱟᱞᱟᱜ ᱟᱨ ᱯᱮᱥᱟ ᱠᱟᱹᱱᱩᱱ, ᱱᱩᱠᱩ ᱡᱟᱦᱟᱸ ᱜᱮ ᱵᱮᱱᱟᱣ ᱯᱮ ᱢᱮᱱᱮᱫᱼᱟ, ᱱᱚᱣᱟ ᱵᱷᱤᱛᱤᱨ ᱨᱮ ᱟᱠᱚᱣᱟᱜ ᱥᱟᱝᱥᱠᱨᱤᱛᱤᱠ ᱴᱷᱮᱥ ᱟᱞᱚ ᱦᱤᱡᱩᱜ ᱢᱟ, ᱯᱟᱨᱚᱢᱯᱚᱨᱤᱠ ᱴᱷᱮᱥ ᱟᱞᱚ ᱦᱤᱡᱩᱜ ᱢᱟ, ᱨᱤᱞᱤᱡᱤᱭᱟᱥ ᱫᱷᱟᱨᱢᱤᱠ ᱴᱷᱮᱥ ᱟᱞᱚ ᱦᱤᱡᱩᱜ ᱢᱟ, ᱚᱱᱮ ᱚᱱᱠᱟᱱ ᱤᱫᱤ ᱠᱟᱛᱮ ᱱᱚᱣᱟ ᱵᱮᱱᱟᱣ ᱟᱵᱚᱱ ᱢᱮᱱᱛᱮ᱾ ᱥᱮᱠᱥᱚᱱ 4 ᱱᱚᱣᱟᱭ ᱞᱟᱹᱭᱮᱜᱼᱟ᱾ ᱦᱳᱭ, ᱥᱮᱠᱥᱚᱱ 4 ᱨᱮᱭᱟᱜ ᱠᱞᱚᱡᱽ A ᱞᱟᱹᱭᱮᱜᱼᱟ, ᱵᱩᱡᱷᱟᱹᱣ ᱪᱮ? ᱱᱚᱣᱟᱭ ᱞᱟᱹᱭᱮᱜᱼᱟ᱾ ᱛᱟᱨᱯᱚᱨᱮ ᱥᱮᱠᱥᱚᱱ 4 ᱨᱮᱭᱟᱜ ᱜᱮ A ᱪᱟᱵᱟᱭᱮᱱᱟ, B ᱢᱮᱱᱟᱜᱼᱟ᱾ ᱚᱱᱟ B ᱢᱮᱱᱟᱜᱼᱟ, ᱵᱷᱤᱞᱮᱡᱽ ᱫᱚ ᱪᱮᱫ ᱠᱟᱱᱟ? ᱟᱹᱛᱩ ᱫᱚ ᱪᱮᱫ ᱠᱟᱱᱟ? ᱟᱹᱛᱩ ᱫᱚ ᱢᱮᱱᱟᱜᱼᱟ ᱡᱟᱦᱟᱸ ᱨᱮᱜᱮ ᱜᱨᱩᱯ ᱚᱯᱷ ᱯᱷᱮᱢᱤᱞᱤ ᱠᱚ ᱛᱟᱦᱮᱱᱟ᱾ ᱟᱹᱰᱤ ᱜᱟᱱ ᱚᱲᱟᱜ ᱠᱚ ᱛᱟᱦᱮᱱ ᱠᱷᱟᱱ ᱢᱤᱫᱴᱟᱝ ᱟᱹᱛᱩ ᱦᱩᱭᱱᱟ, ᱴᱚᱞᱟ ᱦᱩᱭᱱᱟ, ᱚᱱᱟ ᱢᱮᱱᱮᱜᱼᱟ᱾ C ᱠᱞᱚᱡᱽ ᱮ ᱢᱮᱱᱮᱜᱼᱟ, every village shall have a gram sabha. ᱢᱟᱱᱮ ᱡᱚᱛᱚ ᱟᱹᱛᱩ ᱨᱮᱜᱮ ᱢᱤᱫᱴᱟᱝ ᱜᱨᱟᱢ ᱥᱚᱵᱷᱟ ᱛᱟᱦᱮᱱ ᱢᱟ᱾ ᱜᱨᱟᱢ ᱥᱚᱵᱷᱟ ᱢᱟᱱᱮ ᱟᱵᱚ ᱵᱚᱱ ᱵᱟᱲᱟᱭ ᱜᱮᱭᱟ, ᱚᱱᱟ ᱟᱠᱷᱲᱟ ᱫᱩᱲᱩᱵ ᱦᱚᱸᱵᱚᱱ ᱢᱮᱱᱟ, ᱵᱟᱠᱷᱟᱱ ᱫᱟᱨᱮ ᱵᱩᱴᱟᱹ, ᱡᱟᱦᱟᱸ ᱜᱮ ᱢᱤᱫᱴᱟᱝ ᱟᱹᱰᱤ ᱜᱟᱱ ᱦᱚᱲ ᱵᱚᱱ ᱫᱩᱲᱩᱵ ᱮᱱ ᱠᱷᱟᱱ ᱫᱚ ᱥᱟᱸᱜᱮ ᱫᱷᱟᱨᱟ ᱢᱤᱫᱴᱟᱝ ᱨᱟᱡᱽᱱᱤᱛᱤᱠ ᱯᱷᱮᱥᱞᱟ ᱪᱮᱛᱟᱱ ᱨᱮ, ᱥᱟᱢᱟᱡᱤᱠ ᱯᱷᱮᱥᱞᱟ ᱪᱮᱛᱟᱱ ᱨᱮ, ᱚᱨᱛᱷᱟᱛ ᱟᱨᱛᱷᱤᱠ ᱯᱷᱮᱥᱞᱟ ᱪᱮᱛᱟᱱ ᱨᱮ, ᱟᱹᱛᱩ ᱫᱤᱥᱚᱢ ᱨᱮ, ᱴᱚᱞᱟ ᱨᱮᱭᱟᱜ ᱡᱟᱦᱟᱸ ᱜᱮ ᱵᱷᱟᱞᱚ ᱢᱚᱱᱫᱚ ᱥᱟᱸᱜᱮ ᱦᱚᱲ ᱵᱚᱱ ᱫᱩᱲᱩᱵ ᱮᱱ ᱠᱷᱟᱱ ᱫᱚ ᱚᱱᱟ ᱫᱚ ᱱᱟᱜ ᱵᱚᱱ ᱢᱮᱱᱟ ᱜᱨᱟᱢ ᱥᱚᱵᱷᱟ᱾ ᱟᱹᱛᱩ ᱫᱩᱯᱲᱩᱵ ᱡᱟᱦᱟᱸ ᱵᱚᱱ ᱢᱮᱱᱮᱜᱼᱟ, ᱟᱹᱛᱩ ᱢᱟᱹᱡᱷᱤ ᱫᱩᱯᱲᱩᱵ ᱡᱟᱦᱟᱸ ᱵᱚᱱ ᱢᱮᱱᱮᱜᱼᱟ᱾ ᱵᱟᱥ, ᱟᱹᱛᱩ ᱢᱟᱹᱡᱷᱤ ᱫᱩᱯᱲᱩᱵ ᱡᱟᱦᱟᱸ ᱵᱚᱱ ᱢᱮᱱᱟ, ᱚᱱᱟ ᱫᱚ ᱜᱨᱟᱢ ᱥᱚᱵᱷᱟ᱾ ᱢᱮᱱᱠᱷᱟᱱ ᱱᱚᱣᱟ ᱯᱮᱥᱟ ᱜᱨᱟᱢ ᱥᱚᱵᱷᱟ ᱨᱮᱫᱚ ᱢᱮᱱᱟᱜᱼᱟ, ᱚᱠᱚᱭᱟᱜ ᱵᱷᱳᱴᱟᱨ ᱠᱟᱨᱰ ᱢᱮᱱᱟᱜᱼᱟ, ᱵᱷᱳᱴᱟᱨ ᱠᱟᱨᱰ ᱚᱠᱚᱭᱟᱜ ᱦᱩᱭᱩᱜᱼᱟ, 18 ᱵᱚᱨᱥᱚ ᱯᱞᱟᱥ ᱟᱜ ᱵᱷᱳᱴᱟᱨ ᱠᱟᱨᱰ ᱛᱟᱦᱮᱱᱟ, ᱛᱚ ᱱᱩᱠᱩ ᱦᱚᱸᱠᱚ ᱫᱩᱲᱩᱵ ᱫᱟᱲᱮᱭᱟᱜᱼᱟ᱾ ᱱᱚᱣᱟ ᱫᱚ ᱠᱞᱚᱡᱽ C ᱢᱮᱱᱟᱜᱼᱟ᱾ ᱠᱞᱚᱡᱽ D ᱢᱮᱱᱟᱜᱼᱟ, every gram sabha shall be competent to save the treasure, tradition and custom of the people. ᱢᱟᱱᱮ ᱡᱟᱦᱟᱸ ᱜᱮ ᱜᱨᱟᱢ ᱥᱚᱵᱷᱟ ᱠᱟᱱᱟ, ᱩᱱᱠᱩ ᱴᱷᱮᱱ ᱱᱤᱱᱟᱹᱜ ᱫᱚᱠᱷᱚᱛᱟ ᱛᱟᱦᱮᱱ ᱢᱟ, ᱠᱷᱚᱢᱚᱛᱟ ᱛᱟᱦᱮᱱ ᱢᱟ, ᱡᱮ ᱟᱠᱚ ᱠᱚ ᱵᱟᱧᱪᱟᱣ ᱫᱚᱦᱚ ᱫᱟᱲᱮᱭᱟᱜ ᱢᱟ ᱟᱠᱚᱣᱟᱜ ᱴᱨᱟᱰᱤᱥᱚᱱᱥ, ᱠᱚᱥᱴᱚᱢᱥ, ᱢᱟᱱᱮ ᱯᱨᱚᱛᱷᱟ, ᱟᱠᱚᱣᱟᱜ ᱟᱹᱨᱤᱪᱟᱹᱞᱤ, ᱠᱟᱞᱪᱟᱨ, ᱟᱠᱚᱣᱟᱜ culture identity, community resources. Community resources ᱦᱩᱭᱩᱜ ᱠᱟᱱᱟ ᱟᱵᱚ ᱡᱟᱦᱟᱸ ᱞᱮᱠᱟ ᱢᱟᱱᱮ ᱢᱤᱫᱴᱟᱝ ᱟᱹᱛᱩ ᱨᱮ ᱯᱩᱠᱷᱨᱤ ᱛᱟᱦᱮᱱ ᱠᱟᱱᱟ, ᱵᱷᱟᱸᱰᱟᱱ ᱡᱚᱦᱚᱜ ᱵᱚᱱ ᱚᱱᱟ ᱵᱚᱱ ᱵᱮᱵᱷᱟᱨᱮᱜᱼᱟ, ᱵᱟᱠᱷᱟᱱ ᱢᱤᱫᱴᱟᱝ ᱥᱩᱨ ᱨᱮ ᱟᱵᱚᱣᱟᱜ ᱵᱩᱨᱩ ᱛᱟᱦᱮᱱ ᱠᱟᱱᱟ, ᱚᱸᱰᱮ ᱠᱷᱚᱱ ᱡᱟᱦᱟᱸ ᱞᱮᱠᱟ ᱫᱟᱹᱛᱟᱹᱱᱤ ᱥᱟᱠᱟᱢ, ᱱᱚᱜᱼᱚ ᱱᱚᱝᱠᱟ᱾ ᱟᱨ ᱠᱟᱥᱴᱚᱢᱟᱨᱤ ᱢᱳᱰ ᱠᱚ, ᱟᱨ ᱟᱹᱰᱤᱜᱟᱱ ᱰᱤᱥᱯᱤᱭᱩᱴ, ᱠᱤᱪᱷᱤ ᱟᱹᱛᱩ ᱨᱮᱭᱟᱜ ᱰᱤᱥᱯᱤᱭᱩᱴ ᱠᱚ ᱛᱟᱦᱮᱱ ᱠᱟᱱᱟ, ᱚᱱᱟ ᱠᱚ ᱡᱟᱦᱟᱸ ᱞᱮᱠᱟ ᱥᱚᱞᱵᱷ ᱫᱟᱲᱮᱭᱟᱜ ᱢᱟ, ᱚᱱᱟ ᱫᱚ ᱱᱟᱜ ᱠᱚ ᱢᱮᱱᱟ ᱜᱨᱟᱢ ᱥᱚᱵᱷᱟ᱾ ᱛᱟᱯᱚᱨᱮ ᱚᱱᱮ every ᱤ ᱨᱮ ᱢᱮᱱᱟᱜᱼᱟ, ᱮᱵᱷᱨᱤ ᱜᱨᱟᱢ ᱥᱚᱵᱷᱟ ᱥᱮᱞ, ᱡᱚᱛᱚ ᱜᱨᱟᱢ ᱥᱚᱵᱷᱟ ᱨᱮᱠᱚ ᱱᱚᱣᱟ ᱠᱚ ᱫᱟᱲᱮᱭᱟᱜ ᱢᱟ, ᱮᱯᱨᱩᱵᱷ ᱫᱤ ᱯᱞᱟᱱᱥ, ᱵᱩᱡᱷᱟᱹᱣ ᱪᱮ? ᱡᱟᱦᱟᱸ ᱜᱮ ᱯᱞᱟᱱ ᱦᱤᱡᱩᱜ ᱠᱟᱱᱟ, ᱢᱚᱱᱮ ᱠᱚᱨᱚ ᱟᱹᱛᱩ ᱞᱟᱹᱜᱤᱫ ᱡᱟᱦᱟᱸ ᱜᱮ ᱯᱞᱟᱱ ᱦᱤᱡᱩᱜᱼᱟ, ᱵᱩᱡᱷᱟᱹᱣ ᱪᱮ? ᱰᱨᱮᱱ ᱠᱟᱹᱢᱤ ᱨᱮᱭᱟᱜ ᱯᱞᱟᱱ, ᱵᱟᱠᱷᱟᱱ ᱱᱟᱣᱟ ᱪᱮᱫ ᱠᱚᱠᱚ, ᱥᱤᱥᱤ ᱨᱳᱰ ᱠᱚᱨᱮᱱᱟᱜ ᱯᱞᱟᱱ ᱦᱤᱡᱩᱜᱼᱟ, ᱵᱟᱠᱷᱟᱱ ᱡᱟᱦᱟᱱᱟᱜ ᱜᱮ ᱯᱞᱟᱱ, ᱯᱨᱳᱜᱨᱟᱢ, ᱯᱨᱚᱡᱮᱠᱴ ᱠᱚ ᱦᱤᱡᱩᱜᱼᱟ, social economical development, social economical development ᱡᱟᱦᱟᱸ ᱞᱮᱠᱟ PDS system ᱠᱚ ᱢᱮᱱᱟᱜᱼᱟ, ᱛᱟᱦᱞᱮ ᱚᱱᱟ ᱤᱠᱳᱱᱚᱢᱤᱠᱟᱞ ᱰᱮᱵᱷᱞᱚᱯᱢᱮᱱᱴ ᱪᱟᱞᱟᱣᱱᱟ, ᱥᱳᱥᱟᱞ ᱰᱮᱵᱷᱞᱚᱯᱢᱮᱱᱴ ᱡᱟᱦᱟᱸ ᱞᱮᱠᱟ ᱟᱵᱚ ᱢᱤᱫᱴᱟᱝ ᱡᱟᱦᱮᱨ ᱠᱚ ᱜᱷᱮᱨᱟᱣ ᱵᱟᱠᱷᱨᱟ, ᱵᱟᱠᱷᱟᱱ ᱫᱚ ᱟᱹᱰᱤᱜᱟᱱ ᱱᱚᱝᱠᱟ ᱜᱮ ᱜᱚᱥᱟᱬᱮ ᱠᱚ ᱚᱲᱟᱜ ᱵᱮᱱᱟᱣ, ᱱᱚᱣᱟ ᱠᱚ ᱦᱩᱭᱩᱜ ᱠᱟᱱᱟ, ᱱᱚᱣᱟ ᱠᱚᱫᱚ ᱥᱳᱥᱟᱞ ᱰᱮᱵᱷᱞᱚᱯᱢᱮᱱᱴ ᱨᱮ ᱦᱤᱡᱩᱜ ᱠᱟᱱᱟ᱾ ᱮᱱᱠᱷᱟᱱ ᱚᱱᱟ ᱯᱨᱚᱡᱮᱠᱴ ᱠᱚ ᱵᱷᱤᱞᱮᱡᱽ ᱞᱮᱵᱮᱞ ᱨᱮᱠᱚ ᱫᱩᱲᱩᱵ ᱠᱟᱛᱮ ᱠᱚ ᱜᱟᱯᱟᱞ ᱢᱟᱨᱟᱜ ᱢᱟ᱾ ᱦᱮᱸ᱾ ᱦᱮᱸ, ᱦᱮᱸ᱾ ᱤ ᱨᱮᱭᱟᱜ ᱜᱮ ᱱᱚᱣᱟ ᱫᱚ 1 ᱱᱚᱢᱵᱚᱨ ᱯᱚᱭᱮᱱᱴ ᱠᱟᱱᱟ᱾ 2 ᱱᱚᱢᱵᱚᱨ ᱯᱚᱭᱮᱱᱴ ᱢᱮᱱᱮᱫᱼᱟ, be responsible for the identification or selection persons as beneficiary. ᱛᱟᱨᱯᱚᱨᱮ ᱱᱩᱭ ᱪᱮᱠᱟᱭᱟ, 2 ᱱᱚᱢᱵᱚᱨ ᱯᱚᱭᱮᱱᱴ ᱮ ᱢᱮᱱᱮᱫᱼᱟ, ᱡᱟᱦᱟᱸ ᱞᱮᱠᱟ ᱟᱵᱚ BPL ᱠᱚ ᱪᱮᱫ ᱞᱮᱠᱟ ᱠᱚ ᱧᱟᱢ ᱢᱟ, ᱵᱩᱡᱷᱟᱹᱣ ᱪᱮ? ᱢᱟᱱᱮ ᱨᱮᱸᱜᱮᱡ ᱠᱷᱚᱱ ᱪᱮᱫ ᱞᱮᱠᱟ, ᱢᱟᱱᱮ ᱤᱠᱳᱱᱚᱢᱤᱠᱟᱞ ᱰᱮᱵᱷᱞᱚᱯᱢᱮᱱᱴ ᱨᱮᱭᱟᱜ ᱡᱟᱦᱟᱸ ᱜᱮ ᱥᱚᱨᱠᱟᱨᱟᱜ ᱢᱤᱫᱴᱮᱱ ᱥᱠᱤᱢ ᱠᱚ ᱦᱤᱡᱩᱜ ᱠᱟᱱᱟ, ᱡᱟᱦᱟᱸ ᱞᱮᱠᱟ ᱨᱮᱸᱜᱮᱡ ᱠᱷᱚᱱ ᱚᱣᱟᱨ ᱵᱟᱠᱷᱨᱟ BPL card ᱫᱷᱟᱨᱤ ᱱᱩᱠᱩ ᱪᱤᱱᱦᱟᱹᱯ ᱠᱚᱢᱟ, ᱵᱩᱡᱷᱟᱹᱣ ᱪᱮ? ᱵᱷᱚᱛᱟ ᱠᱟᱨᱰ ᱫᱷᱟᱨᱤ ᱠᱚ ᱪᱤᱱᱦᱟᱹᱯ ᱠᱚᱢᱟ, ᱚᱱᱟ ᱦᱩᱭᱩᱜ ᱠᱟᱱᱟ ᱜᱨᱟᱢ ᱥᱚᱵᱷᱟ ᱨᱮᱭᱟᱜ ᱠᱟᱹᱢᱤ ᱱᱚᱰᱮ ᱮᱢ ᱟᱠᱟᱫ᱾ ᱛᱟᱨᱯᱚᱨᱮ F ᱨᱮᱭᱟᱜ ᱦᱩᱭᱩᱜ ᱠᱟᱱᱟ, every panchayat at the village level shall be required to obtain from Gram Sabha certification utilization fund by the panchayat for plans, program, project, etc. ᱢᱮᱱᱟᱜᱼᱟ ᱡᱚᱛᱚ᱾ ᱮᱱᱠᱷᱟᱱ ᱱᱩᱠᱩ ᱜᱨᱟᱢ ᱥᱚᱵᱷᱟ ᱫᱚᱠᱚ ᱪᱮᱠᱟᱭᱟ? ᱢᱤᱫᱴᱟᱝ ᱟᱹᱛᱩ ᱢᱮᱥᱟ ᱠᱟᱛᱮ ᱜᱮ ᱢᱤᱫᱴᱟᱝ ᱜᱨᱟᱢ ᱥᱚᱵᱷᱟ ᱠᱟᱛᱮ ᱢᱤᱫᱴᱟᱝ ᱯᱚᱧᱪᱟᱭᱮᱛ ᱵᱮᱱᱟᱜ ᱠᱟᱱᱟ᱾ ᱦᱮᱸ᱾ ᱦᱮᱸ, ᱯᱚᱧᱪᱟᱭᱮᱛ ᱨᱮ ᱡᱟᱦᱟᱸ ᱵᱮᱱᱟᱜ ᱠᱟᱱᱟ, ᱩᱱᱤ ᱯᱚᱧᱪᱟᱭᱮᱛ ᱨᱮ ᱩᱱᱤ ᱯᱩᱭᱥᱟᱹ, ᱢᱚᱱᱮ ᱠᱚᱨᱚ ᱢᱤᱫᱴᱟᱝ ᱚᱱᱟ ᱟᱹᱛᱩ ᱨᱮᱱᱟᱜ ᱢᱤᱫᱴᱟᱝ ᱯᱨᱚᱡᱮᱠᱴ ᱦᱮᱡ ᱮᱱᱟ, ᱯᱞᱟᱱ ᱦᱮᱡ ᱮᱱᱟ, ᱵᱟᱠᱷᱟᱱ ᱡᱟᱦᱟᱱᱟᱜ ᱦᱮᱡ ᱮᱱᱟ, ᱮᱱᱠᱷᱟᱱ ᱩᱱᱤ ᱯᱩᱭᱥᱟᱹᱭ ᱵᱷᱮᱡᱟᱭᱟ, ᱢᱟᱱᱮ ᱯᱷᱚᱸᱰ ᱮᱞᱳᱠᱮᱥᱚᱱᱚᱜᱼᱟ, ᱢᱟᱱᱮ ᱯᱷᱚᱸᱰ ᱵᱮᱱᱟᱣᱟ ᱚᱠᱚᱭ? ᱱᱩᱠᱩ ᱜᱨᱟᱢ ᱥᱚᱵᱷᱟ ᱞᱟᱹᱜᱤᱫ, ᱢᱤᱫᱴᱟᱝ ᱟᱹᱛᱩ ᱞᱟᱹᱜᱤᱫ᱾ ᱮᱱᱠᱷᱟᱱ ᱩᱱᱠᱩ ᱚᱱᱟ ᱠᱚ ᱚᱰᱤᱴ ᱠᱟᱛᱮ ᱠᱚᱠᱚ ᱫᱮᱠᱷᱟᱣᱟ, ᱦᱮᱸ, ᱡᱚ ᱥᱴᱟᱴᱚᱥ ᱠᱚᱠᱚ ᱮᱢᱟ, ᱱᱚᱣᱟ ᱱᱤᱱᱟᱹᱜ ᱠᱟᱹᱢᱤ ᱦᱩᱭᱱᱟ, ᱱᱤᱱᱟᱹᱜ ᱯᱩᱭᱥᱟᱹ ᱠᱷᱚᱨᱪᱚᱭᱮᱱᱟ, ᱚᱱᱟ ᱦᱩᱭᱩᱜ ᱠᱟᱱᱟ ᱯᱚᱧᱪᱟᱭᱮᱛ ᱠᱟᱹᱢᱤ, ᱜᱨᱟᱢ ᱥᱚᱵᱷᱟ ᱨᱮᱭᱟᱜ ᱠᱟᱹᱢᱤ ᱠᱟᱱᱟ᱾ ᱦᱮᱸ᱾ The reservation of seats in schedule area, schedule area ᱡᱟᱦᱟᱸ ᱞᱮᱠᱟ ᱨᱤᱡᱟᱨᱵᱷᱮᱥᱚᱱ ᱛᱟᱦᱮᱱ ᱠᱟᱱᱟ, ᱟᱵᱚ ᱱᱤᱛᱚᱜ ᱵᱚᱱ ᱵᱟᱲᱟᱭ ᱜᱮᱭᱟ ᱯᱚᱧᱪᱟᱭᱮᱛ ᱤᱞᱮᱠᱥᱚᱱ ᱨᱮ ᱡᱟᱦᱟᱸ ᱞᱮᱠᱟ ᱨᱤᱡᱟᱨᱵᱷᱮᱥᱚᱱ ᱛᱟᱦᱮᱱ ᱠᱟᱱᱟ, ᱢᱚᱦᱤᱞᱟ ᱠᱚᱣᱟᱜ ᱨᱤᱡᱟᱨᱵᱷᱮᱥᱚᱱ 30% ᱛᱟᱦᱮᱱ ᱠᱟᱱᱟ, ᱥᱤᱰᱩᱞ ᱴᱨᱟᱭᱤᱵ ᱮᱨᱤᱭᱟ ᱦᱤᱥᱟᱹᱵ ᱛᱮ ᱥᱤᱰᱩᱞ ᱡᱟᱦᱟᱸ ᱞᱮᱠᱟ ᱨᱤᱡᱟᱨᱵᱷᱮᱥᱚᱱ ᱛᱟᱦᱮᱱ ᱠᱟᱱᱟ᱾ ᱟᱨ ᱱᱚᱰᱮ ᱢᱮᱱᱟᱜᱼᱟ, ᱚᱱᱟ ᱨᱤᱡᱟᱨᱵᱷᱮᱥᱚᱱ ᱱᱚᱝᱠᱟ ᱛᱟᱦᱮᱱᱟ, ᱡᱟᱦᱟᱸ ᱞᱮᱠᱟ ᱵᱷᱟᱜᱽ 9 ᱨᱮ ᱨᱤᱡᱟᱨᱵᱷᱮᱥᱚᱱ ᱢᱮᱱᱟᱜᱼᱟ, ᱮᱱᱟᱝ ᱤᱧ ᱢᱮᱱ ᱟᱠᱟᱫᱼᱟ, ᱯᱚᱧᱪᱟᱭᱮᱛ ᱨᱮᱭᱟᱜ ᱚᱸᱰᱮ ᱚᱞ ᱟᱠᱟᱫᱼᱟ ᱪᱮᱫ ᱞᱮᱠᱟ ᱦᱩᱭᱩᱜᱼᱟ ᱯᱚᱧᱪᱟᱭᱮᱛ ᱵᱷᱟᱜᱽ 9 ᱨᱮ᱾ ᱛᱚ ᱵᱷᱟᱜᱽ 9 ᱨᱮ ᱪᱮᱫ ᱞᱮᱠᱟ ᱨᱤᱡᱟᱨᱵᱷᱮᱥᱚᱱ ᱥᱤᱥᱴᱮᱢ ᱢᱮᱱᱟᱜᱼᱟ ᱥᱚᱝᱵᱤᱫᱷᱟᱱ ᱨᱮ, ᱚᱱᱮ ᱚᱱᱠᱟ ᱨᱤᱡᱟᱨᱵᱷᱮᱥᱚᱱ ᱥᱤᱥᱴᱮᱢ ᱞᱟᱹᱜᱩᱜᱼᱟ᱾ H point ᱨᱮ ᱢᱮᱱᱟᱜᱼᱟ, H clause ᱨᱮ, the state government may nominate persons belonging to scheduled tribe as have no representation in the panchayat at the intermediate level, panchayat at the district level. ᱟᱪᱪᱷᱟ, ᱱᱚᱰᱮ ᱪᱮᱠᱟ ᱠᱚᱣᱟ, ᱥᱴᱮᱴ ᱜᱚᱵᱷᱚᱨᱱᱢᱮᱱᱴ, ᱦᱮᱸ, ᱥᱴᱮᱴ ᱜᱚᱵᱷᱚᱨᱱᱢᱮᱱᱴ ᱠᱤᱪᱷᱤ ᱦᱚᱲᱮ ᱱᱚᱢᱤᱱᱮᱴ ᱠᱚᱣᱟ᱾ ᱩᱱᱠᱩ ᱚᱠᱚᱭ ᱠᱚ ᱦᱩᱭ ᱫᱟᱲᱮᱭᱟᱜ ᱠᱚ ᱢᱟ? Belong from scheduled tribe, scheduled tribe ᱠᱚ ᱦᱮᱡ ᱦᱩᱭ ᱠᱚᱜ ᱢᱟ, ᱡᱟᱦᱟᱸᱭ ᱫᱚ ᱢᱟᱱᱮ ᱨᱤᱯᱨᱮᱡᱮᱱᱴᱮᱥᱚᱱ ᱤᱱ ᱯᱚᱧᱪᱟᱭᱮᱛ, ᱢᱟᱱᱮ ᱩᱱᱠᱩᱣᱟᱜ ᱯᱨᱚᱛᱤᱱᱤᱫᱷᱤᱛᱛᱚ ᱯᱚᱧᱪᱟᱭᱮᱛ ᱨᱮ ᱵᱟᱭ ᱛᱟᱦᱮᱸ ᱠᱚᱜ ᱢᱟ, ᱟᱨ ᱰᱤᱥᱴᱨᱤᱠᱴ ᱞᱮᱵᱮᱞ ᱨᱮ, ᱰᱤᱥᱴᱨᱤᱠᱴ ᱞᱮᱵᱮᱞ ᱨᱮ ᱯᱨᱚᱛᱤᱱᱤᱫᱷᱤ ᱫᱚᱵᱚᱱ ᱢᱮᱱᱟ ZP, ᱡᱟᱦᱟᱸ ᱞᱮᱠᱟ ᱡᱤᱞᱟ ᱯᱚᱨᱤᱥᱚᱫ, ᱱᱚᱣᱟ ᱠᱚᱨᱮ ᱵᱟᱭ ᱦᱩᱭ ᱠᱚᱜ ᱢᱟ᱾ ᱱᱩᱠᱩ ᱱᱟᱦᱟᱜ, ᱱᱩᱠᱩ 1/10 ᱮ ᱱᱚᱢᱤᱱᱮᱴ ᱠᱚᱣᱟ᱾ 1/10 ᱢᱟᱱᱮ ᱛᱤᱱᱟᱹᱜ ᱦᱩᱭᱩᱜ ᱠᱟᱱᱟ? ᱡᱩᱫᱤ 100 ᱡᱚᱱ ᱨᱮᱠᱷᱟᱱ ᱫᱚ 10 ᱡᱚᱱ ᱠᱚ ᱦᱩᱭᱩᱜᱼᱟ᱾ ᱦᱮᱸ, ᱚᱱᱟ ᱫᱚ ᱥᱴᱮᱴ ᱜᱚᱵᱷᱚᱨᱱᱢᱮᱱᱴ ᱮ ᱱᱚᱢᱤᱱᱮᱴ ᱠᱚᱣᱟ᱾ ᱦᱮᱸ, ᱦᱮᱸ, ᱱᱚᱣᱟ ᱫᱚ H point ᱠᱟᱱᱟ᱾ ᱩᱱᱠᱩ ᱫᱚ ᱚᱠᱟ, ᱢᱟᱱᱮ, ᱚᱠᱟ ᱵᱟᱠᱷᱨᱟᱭ ᱱᱚᱢᱤᱱᱮᱴ ᱠᱚᱣᱟ? ᱱᱚᱢᱤᱱᱮᱴ ᱠᱚᱣᱟ ᱩᱱᱠᱩ ᱫᱚ ᱠᱳᱚᱨᱰᱤᱱᱮᱴ ᱵᱟᱠᱷᱨᱟ᱾ ᱱᱩᱠᱩ ᱠᱳᱚᱨᱰᱤᱱᱮᱴ ᱵᱟᱠᱷᱨᱟ ᱱᱩᱠᱩ ᱫᱚ ᱱᱚᱢᱤᱱᱮᱴ ᱠᱚᱣᱟ᱾ ᱟᱪᱪᱷᱟ, ᱛᱚ ᱩᱱᱠᱩ ᱫᱚ ᱪᱮᱫ, ᱢᱟᱱᱮ, ᱪᱮᱫ, ᱚᱠᱟ ᱠᱚᱠᱚ ᱠᱳᱚᱨᱰᱤᱱᱮᱴᱟ? ᱚᱱᱟ ᱫᱚ ᱱᱟᱜ, ᱱᱚᱣᱟ ᱫᱚ ᱠᱞᱤᱭᱟᱨ, ᱚᱱᱟ ᱫᱚ ᱨᱩᱞ ᱨᱮᱵᱚᱱ ᱴᱷᱤᱠᱟᱹ ᱫᱟᱲᱮᱭᱟᱜᱼᱟ᱾ ᱦᱮᱸ, ᱦᱮᱸ, ᱦᱮᱸ᱾ ᱚᱱᱟ ᱫᱚ ᱱᱟᱜ ᱪᱮᱛᱟᱱ ᱪᱮᱛᱟᱱᱟᱜ ᱠᱟᱛᱷᱟ ᱠᱟᱱᱟ, ᱚᱱᱟ ᱫᱚ ᱮᱠᱴ ᱠᱟᱱᱟ᱾ ᱡᱚᱛᱚ ᱦᱚᱲ ᱚᱱᱟ ᱞᱟᱹᱜᱩ ᱵᱟᱠᱷᱨᱟ ᱥᱴᱮᱴ ᱵᱷᱤᱛᱨᱤ ᱨᱮ ᱞᱟᱹᱜᱩ, ᱚᱱᱟ ᱫᱚ ᱱᱟᱜ, ᱚᱱᱟ ᱵᱷᱤᱛᱨᱤ ᱜᱟᱹᱦᱤᱨ ᱫᱷᱟᱨᱟ ᱫᱚ ᱚᱱᱟ ᱨᱩᱞ ᱨᱮᱵᱚᱱ ᱧᱮᱞ ᱫᱟᱲᱮᱭᱟᱜᱼᱟ᱾ ᱡᱟᱦᱟᱸ ᱞᱮᱠᱟᱱᱟᱜ ᱟᱵᱚᱣᱟᱜ ᱯᱮᱥᱟ ᱨᱩᱞ ᱳᱰᱤᱥᱟ ᱨᱮᱭᱟᱜ, ᱚᱸᱰᱮ ᱵᱚᱱ ᱴᱷᱤᱠᱟᱹ ᱫᱟᱲᱮᱭᱟᱜᱼᱟ, ᱟᱪᱪᱷᱟ, ᱚᱠᱚᱭ ᱠᱟᱱᱟᱭ? ᱠᱚᱞᱮᱠᱴᱚᱨ ᱮ ᱱᱚᱢᱤᱱᱮᱴ ᱠᱚᱣᱟ ᱥᱮ DM ᱮ ᱱᱚᱢᱤᱱᱮᱴ ᱠᱚᱣᱟ ᱥᱮ ᱛᱚᱦᱥᱤᱞᱫᱟᱨ ᱮ ᱱᱚᱢᱤᱱᱮᱴ ᱠᱚᱣᱟ, ᱚᱱᱟ ᱫᱚ ᱚᱸᱰᱮ ᱵᱚᱱ ᱴᱷᱤᱠᱟᱹ ᱫᱟᱲᱮᱭᱟᱜᱼᱟ ᱰᱤᱴᱮᱞᱥ ᱨᱮᱭᱟᱜ᱾ The Gram Sabha or Panchayat at the appropriate level shall be consulted before making acquisition. ᱱᱩᱭ ᱜᱨᱟᱢ ᱥᱚᱵᱷᱟ ᱫᱚ ᱛᱟᱨᱯᱚᱨᱮ ᱪᱮᱠᱟᱭᱟ, ᱡᱟᱦᱟᱸ ᱜᱮ ᱯᱨᱚᱡᱮᱠᱴ ᱦᱤᱡᱩᱜᱼᱟ, ᱢᱚᱱᱮ ᱠᱚᱨᱚ ᱱᱤᱛᱚᱜ ᱚᱱᱟ ᱢᱟᱭᱱᱤᱝ ᱠᱳᱢᱯᱟᱱᱤ ᱦᱮᱡ ᱮᱱᱟ, ᱵᱟᱠᱷᱟᱱ ᱪᱤᱞᱤ ᱵᱟᱦᱨᱮ ᱠᱳᱢᱯᱟᱱᱤ ᱠᱚ ᱦᱮᱡ ᱮᱱᱟ, ᱵᱟᱠᱷᱟᱱ ᱚᱠᱚᱭ ᱫᱤᱠᱩᱭ ᱦᱮᱡ ᱮᱱᱟ, ᱚᱱᱟ ᱮᱨᱤᱭᱟ ᱨᱮ ᱦᱟᱥᱟ ᱤᱭᱟᱹ ᱵᱟᱠᱷᱨᱟ, ᱮᱱᱠᱷᱟᱱ ᱱᱩᱠᱩ ᱜᱨᱟᱢ ᱥᱚᱵᱷᱟ ᱯᱟᱨᱢᱤᱥᱚᱱ ᱤᱫᱤ ᱠᱟᱛᱮ ᱚᱱᱟ ᱡᱤᱱᱤᱥ ᱠᱚᱨᱟᱣ ᱦᱩᱭ ᱟᱭᱟ, ᱰᱮᱵᱷᱞᱚᱯᱢᱮᱱᱴ ᱡᱟᱦᱟᱱᱟᱜ ᱜᱮ᱾ ᱩᱱᱠᱩ ᱪᱮᱫ ᱞᱮᱠᱟ ᱡᱩᱫᱤ ᱛᱷᱚᱭᱛᱷᱟᱱ ᱦᱩᱭᱩᱜᱼᱟ, ᱜᱨᱟᱢ ᱥᱚᱵᱷᱟ ᱨᱮᱭᱟᱜ ᱯᱟᱨᱢᱤᱥᱚᱱ ᱤᱫᱤ ᱠᱟᱛᱮ ᱛᱷᱚᱭᱛᱷᱟᱱ ᱦᱩᱭ ᱟᱭᱟ, ᱜᱨᱟᱢ ᱥᱚᱵᱷᱟ ᱟᱨ ᱯᱚᱧᱪᱟᱭᱮᱛ ᱡᱟᱦᱟᱸᱭ ᱛᱟᱦᱮᱱᱟ, ᱵᱩᱡᱷᱟᱹᱣ ᱪᱮ? ᱱᱚᱣᱟ ᱨᱮᱱᱟᱜ ᱵᱟᱭ ᱧᱩᱛᱩᱢ ᱟᱠᱟᱱᱟ, ᱩᱱᱠᱩ ᱥᱚᱨᱯᱚᱧᱪ ᱠᱚ ᱞᱟᱹᱭᱚᱜᱼᱟ ᱪᱮ ᱪᱤᱞᱤ ᱠᱚ ᱞᱟᱹᱭᱚᱜᱼᱟ, ᱚᱱᱟ ᱰᱤᱴᱮᱞ ᱨᱩᱞ ᱨᱮ ᱧᱮᱞᱚᱜᱼᱟ᱾ ᱮᱱᱠᱷᱟᱱ ᱩᱱᱠᱩ ᱥᱟᱞᱟᱜ ᱠᱳᱚᱨᱰᱤᱱᱮᱴ ᱠᱟᱛᱮ ᱠᱚ ᱚᱱᱟ ᱡᱤᱱᱤᱥ ᱠᱚ ᱠᱚᱨᱟᱣ ᱫᱟᱲᱮᱭᱟᱜᱼᱟ᱾ ᱵᱤᱱᱟᱹ ᱤᱭᱟᱹ ᱠᱚᱛᱮ ᱫᱚ ᱵᱟᱭ ᱤᱭᱟᱹ ᱫᱟᱲᱮᱭᱟᱜᱼᱟ, ᱵᱩᱡᱷᱟᱹᱣ ᱪᱮ? ᱩᱱᱠᱩᱣᱟᱜ ᱵᱤᱱᱟᱹ ᱯᱟᱨᱢᱤᱥᱚᱱ ᱠᱚᱛᱮ ᱫᱚ, ᱵᱤᱱᱟᱹ ᱜᱟᱯᱟᱞᱢᱟᱨᱟᱣ, ᱵᱤᱱᱟᱹ ᱫᱩᱯᱲᱩᱵ ᱛᱮᱫᱚ ᱱᱚᱣᱟ ᱫᱚ ᱵᱟᱭ ᱠᱚᱨᱟᱣ ᱫᱟᱲᱮᱭᱟᱜᱼᱟ᱾ ᱡᱩᱫᱤ ᱦᱟᱥᱟ ᱨᱮᱭᱟᱜ ᱠᱤᱪᱷᱤ, ᱢᱟᱱᱮ ᱞᱮᱱᱫᱮᱱ ᱨᱮᱭᱟᱜ ᱡᱟᱦᱟᱸ ᱢᱮᱱᱟᱜᱼᱟ, ᱡᱚᱢᱤ ᱚᱫᱷᱤᱜᱨᱚᱦᱚᱱ ᱠᱚ ᱦᱩᱭᱩᱜ ᱠᱷᱟᱱ ᱫᱚ᱾ ᱡᱚᱢᱤ ᱚᱫᱷᱤᱜᱨᱚᱦᱚᱱ ᱠᱚ ᱦᱩᱭᱩᱜ ᱠᱷᱟᱱ᱾ ᱛᱟᱨᱯᱚᱨᱮ J ᱨᱮ ᱢᱮᱱᱟᱜᱼᱟ planning and management of minor water bodies᱾ ᱦᱮᱸ᱾ ᱛᱟᱨᱯᱚᱨᱮ ᱪᱮᱫ planning R management of minor water bodies ᱦᱩᱭᱩᱜ ᱠᱟᱱᱟ, ᱡᱟᱦᱟᱸ ᱞᱮᱠᱟ ᱚᱱᱟ ᱯᱩᱠᱷᱨᱤ ᱞᱤᱧ ᱞᱟᱹᱭ ᱠᱮᱜᱼᱟ, ᱵᱩᱡᱷᱟᱹᱣ ᱪᱮ? ᱡᱟᱦᱟᱸ ᱞᱮᱠᱟ ᱢᱤᱫᱴᱟᱝ ᱢᱩᱸᱰᱩ ᱦᱚᱸ ᱦᱩᱭ ᱫᱟᱲᱮᱭᱟᱜᱼᱟ, ᱜᱟᱰᱟ ᱦᱚᱸ ᱦᱩᱭ ᱫᱟᱲᱮᱭᱟᱜᱼᱟ, ᱪᱷᱩᱴᱤᱭᱟᱹ ᱢᱩᱴᱤᱭᱟᱹ᱾ ᱚᱱᱟ ᱟᱹᱛᱩ ᱥᱮᱫ ᱛᱮ ᱪᱟᱞᱟᱣ ᱟᱠᱟᱱᱟ ᱢᱩᱸᱰᱩ ᱠᱚ, ᱜᱟᱰᱟ ᱠᱚ, ᱛᱟᱨᱯᱚᱨᱮ ᱯᱩᱠᱷᱨᱤ ᱠᱚ, ᱦᱮᱸ᱾ ᱚᱱᱟ ᱨᱮ ᱰᱤᱴᱮᱞᱥ ᱤᱭᱟᱹ ᱦᱚᱸ ᱢᱮᱱᱟᱜᱼᱟ, ᱦᱤᱥᱟᱹᱵ ᱠᱤᱛᱟᱹᱵ ᱢᱮᱱᱟᱜᱼᱟ, ᱚᱠᱟ ᱫᱚ ᱢᱟᱭᱱᱚᱨ ᱣᱟᱴᱟᱨ ᱵᱚᱰᱤᱡ ᱠᱚ ᱢᱮᱱᱟ, ᱦᱮᱸ᱾ ᱛᱚ ᱱᱚᱜᱼᱚᱭ ᱱᱚᱝᱠᱟᱱ ᱡᱤᱱᱤᱥ ᱠᱚ ᱢᱟᱭᱱᱚᱨ ᱣᱟᱴᱟᱨ ᱵᱚᱰᱤᱡ ᱠᱚ ᱢᱮᱱᱟ᱾ ᱱᱚᱣᱟᱭ ᱢᱮᱱᱮᱡᱢᱮᱱᱴᱟ ᱟᱨ ᱯᱞᱟᱱᱤᱝ ᱟᱭ, ᱦᱮᱸ᱾ ᱯᱞᱟᱱᱤᱝ ᱢᱟᱱᱮ ᱡᱟᱦᱟᱸ ᱞᱮᱠᱟ ᱴᱤᱭᱩᱵᱣᱮᱞ ᱦᱚᱸ ᱫᱚᱨᱠᱟᱨ ᱠᱟᱱᱟ, ᱱᱚᱣᱟ ᱢᱟᱭᱱᱚᱨ ᱣᱟᱴᱟᱨ ᱢᱮᱱᱮᱡᱢᱮᱱᱴ ᱨᱮ ᱪᱟᱞᱟᱜ ᱠᱟᱱᱟ᱾ ᱟᱪᱪᱷᱟ, ᱩᱱᱠᱩ ᱴᱤᱭᱩᱵᱣᱮᱞ ᱫᱚᱨᱠᱟᱨ᱾ ᱚᱠᱚᱭ ᱢᱮᱱᱮᱡᱢᱮᱱᱴᱟᱭ ᱚᱱᱟ ᱫᱚ? ᱱᱩᱠᱩ ᱜᱨᱟᱢ ᱥᱚᱵᱷᱟ ᱠᱚ ᱢᱮᱱᱮᱡᱢᱮᱱᱴᱟ᱾ ᱟᱨ ᱱᱩᱭ ᱯᱚᱧᱪᱟᱭᱮᱛ ᱮ ᱢᱮᱱᱮᱡᱢᱮᱱᱴᱟ᱾ ᱦᱮᱸ᱾ ᱱᱩᱠᱩᱣᱟᱜ ᱞᱤᱢᱤᱴᱮᱥᱚᱱ ᱫᱚ ᱱᱤᱱᱟᱹᱜ ᱡᱮ ᱵᱟᱝᱟ ᱚᱱᱟ ᱮᱨᱤᱭᱟ ᱨᱮ ᱡᱩᱫᱤ ᱢᱟᱨᱟᱝ ᱢᱟᱨᱟᱝ ᱜᱟᱰᱟ ᱛᱟᱦᱮᱱ ᱠᱟᱱᱟ, ᱵᱩᱡᱷᱟᱹᱣ ᱪᱮ? ᱚᱱᱟ ᱠᱚᱫᱚ ᱱᱩᱭ ᱫᱚ ᱵᱟᱭ ᱢᱮᱱᱮᱡᱢᱮᱱᱴᱟ᱾ ᱚᱱᱟ ᱮᱨᱤᱭᱟ ᱨᱮ ᱢᱚᱱᱮ ᱠᱚᱨᱚ ᱢᱤᱫᱴᱟᱝ ᱢᱟᱨᱟᱝ, ᱢᱤᱫᱴᱟᱝ ᱱᱚᱝᱠᱟ ᱜᱮᱞᱟᱝ ᱨᱚᱯᱚᱲ ᱠᱟᱱᱟ, ᱢᱚᱱᱮ ᱠᱚᱨᱚ ᱫᱚᱨᱭᱟ ᱯᱟᱲᱟᱜ ᱠᱟᱱᱟ, ᱚᱱᱟ ᱠᱚᱫᱚ ᱩᱱᱤ ᱜᱨᱟᱢ ᱥᱚᱵᱷᱟ, ᱯᱮᱥᱟ ᱜᱨᱟᱢ ᱥᱚᱵᱷᱟ ᱫᱚ ᱵᱟᱭ ᱤᱱᱴᱟᱨᱯᱷᱤᱭᱟᱨ ᱫᱟᱲᱮᱭᱟᱜᱼᱟ᱾ ᱵᱩᱡᱷᱟᱹᱣ ᱪᱮ? ᱚᱱᱟ ᱫᱚ ᱰᱟᱭᱨᱮᱠᱴ ᱥᱮᱱᱴᱨᱟᱞ ᱜᱚᱵᱷᱚᱨᱱᱢᱮᱱᱴ ᱟᱜ ᱤᱭᱟᱹ ᱨᱮ ᱪᱟᱞᱟᱜᱼᱟ᱾ ᱛᱟᱨᱯᱚᱨᱮ K ᱨᱮ ᱢᱮᱱᱟᱜᱼᱟ, the recommendation of Gram Sabha or Panchayat appropriate level shall be made mandatory license. ᱛᱟᱨᱯᱚᱨᱮ ᱢᱟᱭᱱᱤᱝ ᱞᱟᱭᱥᱮᱱᱥ ᱠᱚ ᱮᱢᱟ ᱠᱚᱣᱟ, ᱞᱤᱡ, ᱵᱩᱡᱷᱟᱹᱣ ᱪᱮ? ᱢᱟᱭᱱᱤᱝ ᱞᱟᱭᱥᱮᱱᱥ ᱢᱟᱱᱮ ᱱᱚᱣᱟ ᱫᱚ ᱢᱟᱭᱱᱚᱨ ᱢᱟᱭᱱᱤᱝ, ᱢᱟᱭᱱᱚᱨ ᱢᱟᱭᱱᱤᱝ ᱢᱟᱱᱮ ᱢᱩᱨᱩᱢ ᱠᱚ ᱦᱩᱭᱱᱟ ᱢᱚᱱᱮ ᱠᱚᱨᱚ, ᱚᱱᱟ ᱮᱨᱤᱭᱟ ᱨᱮ᱾ ᱫᱷᱤᱨᱤ ᱠᱷᱟᱫᱟᱱ ᱠᱚ᱾ ᱫᱷᱤᱨᱤ ᱠᱷᱟᱫᱟᱱ ᱠᱚ᱾ ᱛᱟᱨᱯᱚᱨᱮ ᱱᱚᱣᱟ ᱵᱟᱹᱞᱤ ᱠᱚ ᱦᱩᱭᱱᱟ᱾ ᱦᱮᱸ᱾ ᱛᱟᱨᱯᱚᱨᱮ ᱱᱚᱣᱟ ᱯᱚᱛᱷᱚᱨ ᱠᱷᱟᱫᱟᱱ ᱠᱚ, ᱫᱷᱤᱨᱤ ᱠᱷᱟᱫᱟᱱ ᱡᱟᱦᱟᱸ ᱢᱮᱱ ᱠᱮᱜᱼᱟ, ᱱᱚᱣᱟ ᱠᱚᱨᱮᱱᱟᱜ ᱞᱟᱭᱥᱮᱱᱥ ᱠᱚᱱᱴᱨᱳᱞ ᱞᱤᱡ ᱠᱚ ᱤᱫᱤᱭᱟ, ᱵᱩᱡᱷᱟᱹᱣ ᱪᱮ? ᱱᱚᱣᱟ ᱠᱚᱫᱚ ᱱᱟᱜ ᱠᱚ ᱢᱮᱱᱟ ᱢᱟᱭᱱᱚᱨ ᱢᱤᱱᱟᱨᱟᱞᱥ, ᱵᱩᱡᱷᱟᱹᱣ ᱪᱮ? ᱮᱱᱠᱷᱟᱱ ᱱᱚᱰᱮ ᱫᱚ ᱠᱚᱥᱪᱮᱱ ᱦᱮᱡ ᱮᱱᱟ, ᱟᱵᱚ ᱡᱩᱫᱤ ᱥᱤᱰᱩᱞ ᱮᱨᱤᱭᱟ ᱨᱮ ᱢᱟᱨᱟᱝ ᱢᱟᱨᱟᱝ ᱢᱟᱭᱱᱤᱝ ᱢᱮᱱᱟᱜᱼᱟ, ᱡᱮ ᱞᱳᱦᱟ ᱯᱚᱛᱷᱚᱨ ᱚᱰᱚᱠᱚᱜ ᱠᱟᱱᱟ, ᱢᱟᱨᱟᱝ ᱢᱟᱨᱟᱝ ᱢᱮᱴᱟᱞ ᱢᱟᱭᱱᱤᱝ ᱠᱚ ᱚᱰᱚᱠ ᱠᱟᱱᱟ, ᱮᱱᱠᱷᱟᱱ ᱱᱚᱰᱮ ᱫᱚ ᱱᱩᱭ ᱫᱚ ᱯᱮᱥᱟ ᱫᱚ ᱵᱟᱭ ᱤᱱᱴᱟᱨᱯᱷᱤᱭᱟᱨ ᱫᱟᱲᱮᱭᱟᱜᱼᱟ, ᱵᱩᱡᱷᱟᱹᱣ ᱪᱮ? ᱟᱡᱟᱜ ᱞᱤᱢᱤᱴᱮᱥᱚᱱ ᱱᱤᱱᱟᱹᱜ ᱜᱮ, ᱟᱢ ᱫᱚ ᱵᱟᱹᱞᱤ ᱠᱚᱢ ᱞᱤᱡ ᱮᱢ ᱮᱢᱟ ᱠᱚᱣᱟ, ᱞᱟᱭᱥᱮᱱᱥ ᱮᱢ ᱮᱢᱟ ᱠᱚᱣᱟ, ᱠᱚᱱᱴᱨᱳᱞ ᱟᱢ, ᱢᱩᱨᱩᱢ ᱠᱚ, ᱵᱟᱹᱞᱤ ᱠᱚ, ᱫᱷᱤᱨᱤ ᱠᱚ, ᱱᱤᱝᱠᱟᱹᱱᱟᱜ ᱠᱚ ᱜᱮ, ᱦᱮᱸ᱾ ᱦᱮᱸ, ᱢᱮᱱᱠᱷᱟᱱ ᱢᱟᱨᱟᱝ ᱠᱷᱚᱱᱤ ᱡᱟᱦᱟᱸ ᱟᱭᱨᱚᱱ ᱠᱷᱚᱱᱤ ᱪᱮ ᱢᱟᱝᱜᱟᱱᱤᱡᱽ ᱠᱷᱚᱱᱤ ᱠᱚ? ᱵᱟᱝ, ᱵᱟᱝ, ᱚᱱᱟ ᱠᱚᱫᱚ ᱵᱟᱭ, ᱚᱱᱟ ᱫᱚ ᱥᱮᱱᱴᱨᱟᱞ ᱜᱚᱵᱷᱚᱨᱱᱢᱮᱱᱴ ᱚᱱᱰᱚᱨ ᱨᱮ ᱢᱮᱱᱟᱜᱼᱟ᱾ ᱵᱩᱡᱷᱟᱹᱣ ᱪᱮ? ᱯᱮᱥᱟ ᱠᱚᱫᱚ ᱵᱟᱭ ᱤᱱᱴᱟᱨᱯᱷᱤᱭᱟᱨ ᱫᱟ᱾ ᱦᱚᱸ, ᱴᱷᱤᱠ ᱜᱮᱭᱟ, ᱟᱯᱮ ᱯᱮ ᱵᱤᱨᱳᱫᱷ ᱫᱟᱲᱮᱭᱟᱜᱼᱟ ᱪᱮᱫ ᱠᱚᱪᱚ, ᱚᱱᱟ ᱫᱚ ᱮᱴᱟᱜ ᱥᱮᱫ ᱠᱟᱹᱱᱩᱱ ᱛᱮ ᱪᱟᱞᱟᱜᱼᱟ, ᱯᱮᱥᱟ ᱛᱷᱨᱩ ᱛᱮᱫᱚ ᱚᱱᱟ ᱫᱚ ᱵᱟᱭ ᱪᱟᱞᱟᱜᱼᱟ᱾ ᱦᱮᱸ, ᱦᱮᱸ᱾ ᱱᱚᱣᱟ ᱫᱚ ᱠᱮ ᱢᱮᱱᱟ? ᱱᱚᱣᱟ ᱫᱚ ᱠᱮ ᱵᱟᱞᱟᱭ ᱢᱮᱱᱟ, ᱦᱮᱸ᱾ ᱮᱞ ᱮ ᱢᱮᱱᱟ ᱚᱱᱟᱜᱮ ᱠᱚᱱᱥᱮᱥᱚᱱ, ᱟᱡ ᱚᱱᱮ ᱡᱮ ᱢᱟᱭᱱᱤᱝ ᱠᱚᱨᱮᱱᱟᱜ ᱡᱟᱦᱟᱸ ᱢᱤᱱᱟᱨᱟᱞᱥ ᱠᱚ ᱛᱟᱦᱮᱱᱟ, ᱚᱱᱟ ᱚᱠᱥᱚᱱ ᱫᱟᱲᱮᱭᱟᱜᱼᱟᱭ, ᱠᱚᱱᱥᱮᱥᱚᱱ ᱮ ᱮᱢ ᱫᱟᱲᱮᱭᱟᱜᱼᱟ, ᱵᱩᱡᱷᱟᱹᱣ ᱪᱮ? ᱟᱡᱟᱜ ᱠᱚᱱᱴᱨᱳᱞ ᱯᱩᱨᱟᱹ ᱛᱟᱦᱮᱱᱟ, ᱟᱫᱚ ᱚᱱᱟ ᱢᱮᱱᱟ ᱠᱚᱱᱴᱨᱳᱞ ᱞᱮᱠᱟ ᱟᱨ᱾ ᱛᱟᱨᱯᱚᱨᱮ ᱮᱢ ᱮ ᱢᱮᱱᱟ, ᱟᱨ ᱱᱚᱰᱮ ᱫᱚ ᱱᱟᱜ ᱢᱮᱱᱟ ᱱᱚᱣᱟ ᱠᱟᱹᱱᱩᱱ ᱫᱚ ᱢᱩᱲᱩᱫ ᱫᱚ ᱱᱟᱜ ᱜᱨᱟᱢ ᱥᱚᱵᱷᱟ ᱠᱚ ᱛᱟᱦᱮᱱᱟ᱾ ᱵᱷᱟᱞᱮ ᱡᱟᱦᱟᱸ ᱜᱮ ᱞᱮᱡᱤᱥᱞᱮᱪᱟᱨ ᱠᱚ ᱛᱟᱦᱮᱱ ᱠᱟᱱᱟ, ᱢᱟᱱᱮ ᱪᱮᱛᱟᱱ ᱨᱮ ᱵᱤᱫᱷᱟᱭᱚᱠ ᱠᱚ ᱱᱚᱣᱟ ᱠᱚ ᱠᱟᱹᱱᱩᱱ ᱠᱚ ᱚᱞᱮᱜᱼᱟ, ᱩᱱᱠᱩᱣᱟᱜ ᱦᱚᱸ ᱚᱛᱷᱚᱨᱤᱴᱤ ᱫᱚ ᱵᱟᱭ ᱢᱟᱱᱟᱜᱼᱟ᱾ ᱵᱩᱡᱷᱟᱹᱣ ᱪᱮ? ᱚᱱᱟ ᱫᱚ ᱯᱚᱧᱪᱟᱭᱮᱛ ᱟᱨ ᱜᱨᱟᱢ ᱥᱚᱵᱷᱟ, ᱟᱨ ᱡᱚᱛᱚ ᱠᱷᱚᱱ ᱵᱮᱥ ᱞᱮᱵᱮᱞ ᱫᱚ ᱱᱟᱜ ᱫᱚ ᱦᱩᱭᱩᱜ ᱠᱟᱱᱟ ᱜᱨᱟᱢ ᱥᱚᱵᱷᱟ᱾ ᱦᱮᱸ, ᱟᱹᱛᱩ ᱨᱮ ᱡᱟᱦᱟᱸ ᱟᱵᱚ ᱟᱹᱛᱩ ᱫᱩᱯᱲᱩᱵ, ᱛᱟᱨᱯᱚᱨᱮ ᱯᱚᱧᱪᱟᱭᱮᱛ, ᱛᱟᱨᱯᱚᱨᱮ ᱥᱴᱮᱴ ᱨᱮᱱ ᱞᱮᱡᱤᱥᱞᱮᱴᱚᱨ ᱠᱚ ᱛᱟᱦᱮᱱ ᱠᱟᱱᱟ, ᱱᱩᱠᱩ ᱵᱤᱫᱷᱟᱭᱚᱠ ᱠᱚᱠᱚ ᱛᱟᱦᱮᱱ ᱠᱟᱱᱟ᱾ ᱛᱚ ᱱᱚᱰᱮ ᱢᱮᱱᱟᱜᱼᱟ ᱱᱩᱠᱩᱣᱟᱜ ᱠᱷᱟᱥ ᱱᱟᱜ ᱱᱚᱣᱟ ᱪᱮᱛᱟᱱ ᱨᱮ ᱤᱭᱟᱹ ᱤᱫᱤ ᱦᱩᱭᱩᱜᱼᱟ, ᱢᱚᱛᱟᱢᱚᱛ ᱤᱫᱤ ᱠᱟᱛᱮᱫ ᱜᱮ ᱱᱟᱜ ᱡᱟᱦᱟᱱᱟᱜ ᱮ ᱠᱚᱨᱟᱣ ᱢᱮᱱᱮᱫ, ᱵᱩᱡᱷᱟᱹᱣ ᱪᱮ? ᱱᱚᱣᱟ ᱫᱚ ᱮᱢ ᱯᱚᱭᱮᱱᱴ ᱨᱮ᱾ ᱦᱮᱸ᱾ ᱛᱟᱨᱯᱚᱨᱮ ᱮᱢ ᱨᱮᱭᱟᱜ 1 ᱯᱚᱭᱮᱱᱴ ᱮ ᱢᱮᱱᱮᱜᱼᱟ, the power enforce prohibition regulatory sale of poison. ᱛᱟᱨᱯᱚᱨᱮ ᱚᱱᱟ ᱯᱟᱹᱨᱣᱟᱹ ᱡᱟᱦᱟᱸ ᱜᱟᱸᱡᱟ ᱯᱟᱹᱨᱣᱟᱹ ᱦᱟᱱᱟ ᱛᱟᱣᱟ ᱡᱟᱦᱟᱸ ᱟᱵᱚᱣᱟᱜ ᱢᱟᱫᱚᱠ ᱫᱨᱚᱵᱽᱭᱚ ᱟᱹᱠᱷᱨᱤᱧᱚᱜ ᱠᱟᱱᱟ, ᱚᱱᱟ ᱩᱯᱚᱨ ᱨᱮ ᱨᱮᱜᱩᱞᱮᱥᱚᱱ ᱫᱟᱲᱮᱭᱟᱜᱼᱟ, ᱨᱮᱥᱴᱨᱤᱠᱴ ᱫᱟᱲᱮᱭᱟᱜᱼᱟ, ᱵᱩᱡᱷᱟᱹᱣ ᱪᱮ? ᱞᱤᱢᱤᱴᱮᱥᱚᱱ ᱮ ᱟᱹᱜᱩ ᱫᱟᱲᱮᱭᱟᱜᱼᱟ᱾ ᱞᱤᱢᱤᱴᱮᱥᱚᱱ ᱮ ᱟᱹᱜᱩ ᱫᱟᱲᱮᱭᱟᱜᱼᱟ, ᱨᱮᱥᱴᱨᱤᱠᱴ ᱫᱟᱲᱮᱭᱟᱜᱼᱟ, ᱵᱚᱱᱫ ᱦᱚᱸ ᱵᱚᱱᱫ ᱫᱟᱲᱮᱭᱟᱜᱼᱟ, ᱪᱟᱹᱞᱩ ᱦᱚᱸ ᱪᱟᱹᱞᱩ ᱫᱟᱲᱮᱭᱟᱜᱼᱟ, ᱛᱤᱱᱟᱹᱜ ᱪᱟᱹᱞᱩᱭᱟ ᱚᱱᱟ ᱨᱮᱱᱟᱜ ᱯᱟᱣᱟᱨ ᱮ ᱧᱟᱢᱟ᱾ Ownership of minor forest produce, ᱢᱟᱱᱮ ᱢᱟᱭᱱᱚᱨ ᱯᱷᱚᱨᱮᱥᱴ ᱦᱩᱭᱩᱜ ᱠᱟᱱᱟ ᱟᱵᱚ ᱡᱟᱦᱟᱸ ᱠᱮᱸᱫᱩ ᱯᱚᱛᱟ ᱦᱩᱭᱱᱟ, ᱟᱨ ᱵᱟᱝᱥᱚ ᱦᱩᱭᱱᱟ, ᱦᱮᱸ᱾ ᱛᱟᱨᱯᱚᱨᱮ ᱪᱮᱫ ᱠᱚ ᱛᱟᱦᱮᱱ, ᱠᱮᱸᱫᱩ ᱯᱚᱛᱟ, ᱢᱚᱦᱩᱞᱚ ᱠᱚ ᱦᱩᱭᱱᱟ, ᱦᱮᱸ᱾ ᱱᱤᱜᱼᱤ ᱱᱤᱝᱠᱟᱹ ᱠᱚᱨᱮᱱᱟᱜ ᱟᱡ ᱚᱱᱟᱨᱥᱤᱯ ᱮ ᱧᱟᱢᱟ, ᱵᱩᱡᱷᱟᱹᱣ ᱪᱮ? ᱚᱱᱟᱨᱥᱤᱯ ᱢᱟᱱᱮ ᱱᱚᱣᱟ ᱠᱚ ᱨᱮᱜᱩᱞᱮᱴ ᱫᱟᱲᱮᱭᱟᱜᱼᱟ, ᱱᱚᱣᱟ ᱟᱹᱠᱷᱨᱤᱧ ᱫᱟᱲᱮᱭᱟᱜᱼᱟ, ᱦᱩᱭ ᱫᱟᱲᱮᱭᱟᱜᱼᱟ ᱚᱠᱟ ᱞᱮᱠᱟ ᱥᱤᱥᱴᱮᱢ ᱠᱟᱛᱮ ᱤᱭᱟᱹ ᱫᱟᱲᱮᱭᱟᱜᱼᱟ, ᱱᱚᱣᱟ ᱨᱮ ᱚᱱᱟᱨᱥᱤᱯ ᱮ ᱧᱟᱢᱟ᱾ ᱠᱤᱱᱛᱩ ᱢᱟᱨᱟᱝ ᱢᱟᱨᱟᱝ ᱡᱟᱦᱟᱸ ᱵᱚᱱ ᱢᱮᱱ ᱴᱤᱢᱵᱚᱨ, ᱢᱟᱱᱮ ᱢᱟᱨᱟᱝ ᱢᱟᱨᱟᱝ ᱥᱟᱲᱚ ᱜᱚᱪᱷᱚᱭ ᱜᱮᱫᱟ, ᱵᱩᱡᱷᱟᱹᱣ ᱪᱮ? ᱵᱟᱠᱷᱟᱱ ᱢᱟᱨᱟᱝ ᱢᱟᱨᱟᱝ ᱡᱟᱦᱟᱸ ᱤᱭᱟᱹᱭ ᱠᱚᱨᱟᱣᱟ, ᱮᱱᱠᱷᱟᱱ ᱚᱱᱟ ᱫᱚ ᱥᱮᱱᱴᱨᱟᱞ ᱜᱚᱵᱷᱚᱨᱱᱢᱮᱱᱴ ᱚᱱᱰᱚᱨ ᱨᱮ ᱢᱮᱱᱟᱜᱼᱟ᱾ ᱚᱱᱟ ᱠᱚᱫᱚ ᱱᱚᱣᱟ ᱯᱮᱥᱟ ᱫᱚ ᱚᱸᱰᱮ ᱫᱚ ᱵᱟᱭ ᱤᱱᱴᱟᱨᱯᱷᱮᱭᱟᱨ ᱫᱟᱲᱮᱭᱟᱜᱼᱟ, ᱵᱩᱡᱷᱟᱹᱣ ᱪᱮ? ᱯᱮᱥᱟ ᱠᱚᱫᱚ ᱱᱚᱣᱟ ᱨᱮᱭᱟᱜ ᱠᱚᱱᱴᱨᱳᱞ ᱨᱮᱫᱚ ᱵᱟᱹᱱᱩᱜ᱾ ᱚᱱᱟ ᱠᱷᱚᱱ ᱨᱮᱵᱷᱤᱱᱤᱭᱩ ᱦᱤᱡᱩᱜᱼᱟ, ᱚᱱᱟ ᱠᱷᱚᱱ ᱪᱮᱫ ᱠᱚ ᱤᱭᱟᱹ ᱦᱤᱡᱩᱜᱼᱟ, ᱚᱱᱟ ᱫᱚ ᱯᱮᱥᱟ ᱫᱚ ᱵᱟᱭ ᱤᱱᱴᱟᱨᱯᱷᱮᱭᱟᱨ ᱫᱟᱲᱮᱭᱟᱜᱼᱟ᱾ ᱱᱚᱣᱟ ᱫᱚ M2 ᱞᱟᱹᱭᱮᱜᱼᱟ᱾ ᱱᱚᱣᱟ ᱫᱚ ᱦᱩᱭᱩᱜ ᱠᱟᱱᱟ M2 ᱞᱟᱹᱭᱮᱜᱼᱟ᱾ 3 ᱢᱮᱱᱟᱜᱼᱟ, the power of prevention of alienation land. ᱛᱟᱨᱯᱚᱨᱮ ᱞᱮᱱᱰ ᱨᱮᱭᱟᱜ ᱡᱟᱦᱟᱸ ᱢᱟᱱᱮ ᱡᱚᱢᱤ ᱚᱫᱷᱤᱜᱨᱚᱦᱚᱱ ᱠᱚ ᱦᱩᱭᱩᱜᱼᱟ, ᱵᱟᱠᱷᱟᱱ ᱵᱟᱦᱨᱮ ᱦᱚᱲ ᱠᱚᱠᱚ ᱤᱫᱤᱭᱟ, ᱦᱮᱞᱟ? ᱟᱨ ᱵᱟᱠᱷᱟᱱ ᱵᱤᱱᱟᱹ ᱠᱟᱭᱫᱟ ᱠᱟᱹᱱᱩᱱ ᱛᱮ ᱢᱤᱫᱴᱟᱝ ᱵᱟᱭᱯᱟᱥ ᱠᱟᱛᱮ ᱠᱚ ᱤᱫᱤᱭᱟ ᱥᱤᱞᱩᱴᱮ, ᱚᱱᱟ ᱠᱚᱨᱮ ᱫᱚᱠᱷᱚᱞᱟᱭ, ᱦᱮᱸ, ᱚᱸᱰᱮ ᱤᱱᱴᱟᱨᱯᱷᱤᱭᱟᱨ ᱟᱭ, the power to manage village market᱾ ᱛᱟᱨᱯᱚᱨᱮ ᱡᱟᱦᱟᱸ ᱵᱷᱤᱞᱮᱡᱽ ᱢᱟᱨᱠᱮᱴ ᱛᱟᱵᱚᱱ ᱛᱟᱦᱮᱱ ᱠᱟᱱᱟ, ᱚᱱᱟᱨᱮ ᱩᱱᱤ ᱟᱡ ᱮ ᱵᱷᱟᱹᱜᱤᱫᱟᱨᱤ ᱧᱟᱢᱟᱭ, ᱦᱮᱸ᱾ ᱡᱟᱦᱟᱸ ᱜᱮ ᱚᱸᱰᱮᱱᱟᱜ ᱯᱟᱞᱮ ᱚᱠᱥᱚᱱ ᱦᱩᱭᱩᱜ ᱡᱚᱦᱚᱜ ᱠᱚ ᱤᱭᱟᱹ ᱠᱚ ᱩᱱᱤ ᱟᱡ ᱮ ᱤᱱᱴᱟᱨᱯᱷᱤᱭᱟᱨ ᱫᱟᱲᱮᱭᱟᱜᱼᱟ᱾ ᱡᱟᱦᱟᱸ ᱟᱵᱚ ᱵᱷᱤᱞᱮᱡᱽ ᱢᱟᱨᱠᱮᱴ ᱠᱚ ᱦᱟᱴ ᱠᱚᱨᱮ ᱦᱚᱸ᱾ ᱛᱟᱨᱯᱚᱨᱮ ᱢᱚᱱᱤ ᱞᱮᱱᱰᱤᱝ ᱡᱟᱦᱟᱸ ᱦᱩᱭᱩᱜ ᱠᱟᱱᱟ, ᱢᱟᱱᱮ ᱥᱤᱰᱩᱞ ᱮᱨᱤᱭᱟ ᱠᱚᱨᱮ, ᱦᱮᱸ, ᱚᱱᱟ ᱠᱚᱱᱴᱨᱳᱞ ᱟᱭ ᱩᱱᱤ, ᱚᱱᱟ ᱯᱟᱣᱟᱨ ᱮ ᱧᱟᱢᱟ, ᱦᱮᱸ᱾ ᱚᱱᱟ ᱫᱚ ᱪᱮᱫ? ᱢᱟᱱᱮ ᱚᱱᱟ ᱴᱷᱟᱹᱠ ᱵᱩᱴᱟᱹ ᱥᱮ ᱠᱟᱹᱡ᱾ ᱢᱚᱱᱤ ᱞᱮᱱᱰᱤᱝ ᱢᱟᱱᱮ ᱡᱟᱦᱟᱸ ᱞᱮᱠᱟ ᱱᱩᱠᱩ ᱥᱟᱦᱩᱠᱟᱨ ᱠᱚ ᱟᱵᱚ ᱥᱤᱰᱩᱞ ᱮᱨᱤᱭᱟ ᱨᱮᱠᱚ ᱦᱤᱡᱩᱜ ᱠᱟᱱᱟ, ᱵᱟᱲᱟᱭ ᱜᱮᱭᱟ᱾ ᱦᱮᱸ᱾ ᱠᱤᱪᱷᱩ ᱠᱤᱪᱷᱩ ᱦᱚᱲ ᱢᱟᱱᱮ ᱵᱤᱱᱟᱹ ᱵᱮᱝᱠ ᱠᱚᱛᱮ ᱠᱚ ᱤᱭᱟᱹᱭᱮᱫ ᱠᱚᱣᱟ᱾ ᱞᱳᱱ ᱠᱚ ᱮᱢᱟ ᱠᱚ ᱠᱟᱱᱟ᱾ ᱞᱳᱱ ᱠᱚ ᱮᱢᱟ ᱠᱚ ᱠᱟᱱᱟ, ᱛᱟᱨᱯᱚᱨᱮ ᱢᱮᱨᱚᱢ ᱠᱚᱠᱚ ᱤᱫᱤᱭᱮᱫ ᱠᱚᱣᱟ, ᱚᱠᱟᱨᱮ ᱚᱲᱟᱜ ᱨᱮ ᱥᱤᱢ ᱠᱚᱦᱚᱸ ᱠᱚ ᱤᱫᱤᱭᱮᱫ ᱠᱚᱣᱟ, ᱞᱳᱱ ᱠᱚ ᱵᱟᱠᱚ ᱪᱩᱠᱟᱹᱣ ᱫᱟᱲᱮᱭᱟᱜ ᱠᱟᱱᱟ, ᱵᱟᱠᱷᱟᱱ ᱵᱤᱥᱛᱤ ᱤᱱᱴᱟᱨᱮᱥᱴ ᱛᱮᱠᱚ ᱤᱫᱤᱭᱮᱫᱼᱟ᱾ ᱦᱮᱸ᱾ ᱫᱚᱥᱟᱨ ᱠᱟᱛᱷᱟ ᱦᱩᱭᱱᱟ, ᱱᱚᱣᱟ ᱠᱚᱨᱮ ᱟᱡ ᱮ ᱤᱭᱟᱹ ᱫᱟᱲᱮᱭᱟᱜᱼᱟ, ᱚᱱᱟ ᱠᱚᱭ ᱫᱟᱵᱚᱱ ᱫᱟᱲᱮᱭᱟᱜᱼᱟ, ᱵᱟᱠᱷᱟᱱ ᱤᱱᱴᱟᱨᱯᱷᱮᱭᱟᱨ ᱫᱟᱲᱮᱭᱟᱜᱼᱟ᱾ ᱜᱨᱟᱢ ᱥᱚᱵᱷᱟ᱾ ᱜᱨᱟᱢ ᱥᱚᱵᱷᱟ᱾ ᱚᱱᱟ ᱯᱮᱥᱟ ᱜᱨᱟᱢ ᱥᱚᱵᱷᱟ᱾ ᱛᱟᱨᱯᱚᱨᱮ ᱫᱤ ᱯᱟᱣᱟᱨ ᱴᱩ, ᱱᱚᱣᱟ ᱫᱚ exercise control over situation functionary social sector᱾ ᱛᱟᱨᱯᱚᱨᱮ ᱥᱚᱢᱟᱡᱽ ᱨᱮᱭᱟᱜ ᱥᱳᱥᱟᱞ ᱥᱮᱠᱴᱚᱨ, ᱟᱵᱚ ᱥᱚᱢᱟᱡᱽ ᱨᱮᱭᱟᱜ ᱡᱟᱦᱟᱸ ᱥᱮᱠᱴᱚᱨ ᱠᱟᱱᱟ, ᱢᱚᱱᱮ ᱠᱚᱨᱚ ᱵᱚᱸᱜᱟ ᱵᱩᱨᱩ, ᱵᱤᱪᱟᱹᱨ ᱟᱪᱟᱨ, ᱦᱮᱸ, ᱟᱵᱚᱣᱟᱜ ᱰᱟᱸᱰᱚᱢ ᱵᱟᱨᱚᱱ, ᱱᱚᱣᱟ ᱠᱚᱨᱮ ᱦᱚᱸ ᱩᱱᱤ ᱜᱨᱟᱢ ᱥᱚᱵᱷᱟᱭ ᱤᱱᱴᱟᱨᱯᱷᱮᱭᱟᱨ ᱫᱟᱲᱮᱭᱟᱜᱼᱟ᱾ ᱵᱩᱡᱷᱟᱹᱣ ᱪᱮ? ᱢᱟᱱᱮ ᱵᱤᱪᱟᱹᱨ ᱟᱪᱟᱨ ᱠᱚᱨᱮ ᱦᱚᱸ ᱜᱨᱟᱢ ᱥᱚᱵᱷᱟ, ᱱᱩᱠᱩ ᱯᱚᱧᱪᱟᱭᱮᱛ ᱠᱚ ᱟᱨ ᱜᱨᱟᱢ ᱥᱚᱵᱷᱟ ᱱᱚᱣᱟ ᱤᱱᱴᱟᱨᱯᱷᱮᱭᱟᱨ ᱫᱟᱲᱮᱭᱟᱜᱼᱟ᱾ ᱟᱪᱟᱨ ᱵᱤᱪᱟᱹᱨ ᱡᱟᱦᱟᱸ ᱨᱮᱜᱮ ᱥᱚᱢᱟᱡᱽ ᱨᱮ ᱟᱱᱩᱥᱴᱷᱟᱱᱤᱠ ᱠᱟᱨᱡᱚᱠᱨᱚᱢ ᱦᱩᱭᱩᱜ ᱠᱟᱱᱟ, ᱱᱚᱣᱟ ᱠᱚᱨᱮ ᱟᱡ ᱤᱱᱴᱟᱨᱯᱷᱮᱭᱟᱨ ᱫᱟᱲᱮᱭᱟᱜᱼᱟ᱾ The power to control over local plants and resources such plants including tribal sub. ᱛᱟᱨᱯᱚᱨ ᱴᱨᱟᱭᱵᱟᱞ ᱥᱟᱵ ᱯᱞᱟᱱ ᱡᱟᱦᱟᱸ ᱛᱟᱦᱮᱱ ᱠᱟᱱᱟ, ᱦᱮᱸ᱾ ᱦᱮᱸ, ᱱᱚᱣᱟ ᱠᱚᱨᱮ ᱟᱡ ᱮ ᱤᱱᱴᱟᱨᱯᱷᱮᱭᱟᱨᱟ᱾ ᱴᱨᱟᱭᱵᱟᱞ ᱥᱟᱵ ᱯᱞᱟᱱ ᱡᱟᱦᱟᱸ ᱞᱮᱠᱟ ᱟᱹᱰᱤᱜᱟᱱ ᱤᱭᱟᱹ ᱠᱟᱹᱢᱤ ᱠᱚ ᱦᱤᱡᱩᱜ ᱠᱟᱱᱟ, ᱥᱮᱱᱴᱨᱟᱞ ᱜᱚᱵᱷᱚᱨᱱᱢᱮᱱᱴ ᱠᱟᱹᱢᱤ ᱠᱚ ᱦᱤᱡᱩᱜ ᱠᱟᱱᱟ ᱠᱤᱪᱷᱩ ᱠᱤᱪᱷᱩ, ᱵᱩᱡᱷᱟᱹᱣ ᱪᱮ? ᱱᱚᱝᱠᱟ ᱥᱮᱱᱴᱨᱟᱞ ᱜᱚᱵᱷᱚᱨᱱᱢᱮᱱᱴ ᱠᱟᱹᱢᱤ ᱦᱤᱡᱩᱜ ᱠᱟᱱᱟ, ᱢᱤᱫᱴᱟᱝ ᱟᱹᱛᱩ ᱦᱮᱡ ᱮᱱᱟ, ᱵᱟᱠᱷᱟᱱ ᱯᱚᱧᱪᱟᱭᱮᱛ ᱦᱮᱡ ᱮᱱᱟ, ᱢᱤᱫᱴᱟᱝ ᱨᱳᱰ ᱦᱮᱡ ᱮᱱᱟ, ᱵᱟᱠᱷᱟᱱ ᱡᱟᱦᱟᱱ ᱵᱤᱵᱷᱟᱜᱽ ᱜᱮ ᱦᱮᱡ ᱮᱱ ᱠᱷᱟᱱ ᱫᱚ ᱚᱱᱟ ᱠᱚᱨᱮ ᱤᱱᱴᱟᱨᱯᱷᱮᱭᱟᱨ ᱫᱟᱲᱮᱭᱟᱜᱼᱟ᱾ ᱡᱩᱫᱤ ᱵᱟᱠᱚ ᱠᱩᱥᱤᱭᱟᱜ ᱠᱟᱱᱟ, ᱢᱚᱱᱮ ᱠᱚᱨᱚ ᱡᱟᱦᱟᱱᱟᱜ ᱠᱚ ᱪᱮᱫ ᱠᱚ, ᱚᱱᱟ ᱠᱚᱨᱮ ᱩᱱᱤ ᱢᱤᱫᱴᱟᱝ ᱵᱚᱲᱦᱟ ᱦᱚᱸᱭ ᱮᱢ ᱫᱟᱲᱮᱭᱟᱜᱼᱟ, ᱵᱟᱠᱷᱟᱱ ᱠᱚᱢ ᱦᱚᱸᱭ ᱠᱚᱢ ᱫᱟᱲᱮᱭᱟᱜᱼᱟ, ᱵᱟᱠᱷᱟᱱ ᱵᱚᱱᱫ ᱦᱚᱸᱭ ᱵᱚᱱᱫ ᱫᱟᱲᱮᱭᱟᱜᱼᱟ, ᱵᱟᱠᱷᱟᱱ ᱠᱚᱱᱴᱨᱳᱞ ᱦᱚᱸᱭ ᱠᱚᱱᱴᱨᱳᱞ ᱫᱟᱲᱮᱭᱟᱜᱼᱟ᱾ ᱴᱨᱟᱭᱵᱟᱞ ᱥᱟᱵ ᱯᱞᱟᱱ ᱡᱟᱦᱟᱸ ᱠᱟᱱᱟ, ᱴᱷᱤᱠ ᱟᱪᱷᱮ, ᱱᱚᱣᱟ ᱠᱚᱨᱮ ᱟᱡ ᱮ ᱦᱚᱥᱛᱚᱠᱷᱮᱯ ᱫᱟᱲᱮᱭᱟᱜᱼᱟ᱾ ᱟᱫᱚ ᱱᱚᱣᱟᱭ ᱢᱮᱱᱮᱫ ᱛᱟᱦᱮᱸᱫ, ᱱᱚᱣᱟ ᱠᱟᱹᱱᱩᱱ ᱯᱟᱥ ᱮᱱ ᱯᱚᱨᱮ ᱱᱚᱣᱟ ᱫᱚ 1 ᱵᱚᱨᱥᱚ ᱛᱟᱦᱮᱸ ᱞᱮᱱᱟ᱾ ᱠᱟᱹᱱᱩᱱ ᱯᱟᱥ ᱮᱱᱟ, 1 ᱵᱚᱨᱥᱚ ᱛᱮ ᱚᱱᱟ ᱥᱴᱮᱴ ᱜᱚᱵᱷᱚᱨᱱᱢᱮᱱᱴ ᱠᱚᱠᱚ ᱨᱩᱞ ᱠᱚ ᱵᱮᱱᱟᱣ ᱠᱟᱛᱮ ᱚᱱᱟ ᱱᱚᱣᱟ ᱠᱟᱨᱡᱚᱠᱟᱨᱤ ᱠᱟᱛᱷᱟ ᱠᱟᱱᱟ᱾ ᱦᱮᱸ᱾ ᱠᱤᱱᱛᱩ ᱱᱚᱣᱟ ᱵᱟᱭ ᱦᱩᱭ ᱟᱠᱟᱱᱟ, ᱱᱚᱣᱟ ᱵᱚ ᱡᱚᱛᱚ ᱵᱚᱱ ᱵᱟᱲᱟᱭ ᱜᱮᱭᱟ, 96 ᱠᱷᱚᱱ ᱱᱤᱛᱚᱜ ᱦᱩᱭᱮᱱ ᱜᱮᱭᱟ, ᱱᱚᱣᱟ 2023 ᱦᱩᱭᱮᱱ ᱜᱮᱭᱟ᱾ ᱛᱚ ᱱᱚᱜᱼᱚ ᱱᱚᱣᱟ ᱱᱟᱦᱟᱜ ᱢᱚᱴᱟᱢᱩᱴᱤ ᱯᱮᱥᱟ ᱠᱟᱹᱱᱩᱱ ᱫᱚ ᱱᱚᱜᱼᱚ ᱱᱚᱣᱟ ᱠᱟᱱᱟ, ᱥᱟᱱᱛᱟᱲ ᱛᱤᱧ ᱞᱟᱹᱭᱮᱫ ᱵᱚᱱᱟ᱾ ᱱᱚᱜᱼᱚ ᱱᱚᱣᱟ ᱠᱟᱱᱟ ᱱᱟᱦᱟᱜ᱾ ᱱᱚᱣᱟ ᱞᱟᱹᱜᱩ ᱨᱮᱭᱟᱜ ᱢᱟ ᱱᱟᱦᱟᱜ ᱱᱚᱜᱼᱚᱭ ᱱᱟᱦᱟᱜ ᱱᱤᱛᱚᱜ ᱱᱟᱦᱟᱜ ᱫᱮᱠᱷᱟᱣ ᱥᱴᱮᱴ ᱜᱚᱵᱷᱚᱨᱱᱢᱮᱱᱴ ᱡᱟᱦᱟᱸ ᱨᱩᱞ ᱱᱟᱦᱟᱜ ᱟᱵᱚ ᱳᱰᱤᱥᱟ ᱨᱤᱱᱤᱡ ᱯᱟᱥ ᱟᱠᱟᱫᱼᱟ, ᱨᱩᱞ ᱱᱟᱦᱟᱜ ᱰᱨᱟᱯᱷᱴ ᱮ ᱵᱮᱱᱟᱣ ᱟᱠᱟᱫᱼᱟ᱾ ᱟᱫᱚ ᱚᱱᱟ ᱫᱚ ᱱᱟᱦᱟᱜ ᱡᱚᱱᱚᱢᱚᱛᱚ ᱥᱚᱝᱜᱨᱚᱦᱚ ᱵᱟᱠᱷᱨᱟ ᱚᱱᱟ ᱢᱟ ᱱᱟᱦᱟᱜ ᱟᱲᱟᱜ ᱟᱠᱟᱫ᱾ ᱦᱮᱸ᱾ ᱛᱚ ᱡᱚᱱᱚᱢᱚᱛᱚ ᱥᱚᱝᱜᱨᱚᱦᱚ ᱠᱷᱟᱱ ᱚᱱᱟ ᱟᱨ ᱠᱚ ᱠᱟᱴ ᱪᱷᱟᱴᱟ, ᱵᱟᱠᱷᱟᱱ ᱠᱤᱪᱷᱩ ᱡᱤᱱᱤᱥ ᱠᱚ ᱮᱰᱤᱴᱟ, ᱵᱟᱠᱷᱟᱱ ᱯᱩᱨᱟᱹ ᱪᱚᱠᱚ ᱩᱪᱪᱷᱮᱫᱚᱜ, ᱵᱩᱡᱷᱟᱹᱣ ᱪᱮ? ᱯᱩᱨᱟᱹ ᱪᱚᱠᱚ ᱦᱟᱴᱟᱣ, ᱚᱠᱟ ᱞᱮᱠᱟ ᱱᱟᱦᱟᱜ ᱚᱱᱟ ᱠᱚᱫᱚ ᱱᱟᱦᱟᱜ ᱥᱚᱨᱠᱟᱨᱮ ᱧᱮᱞᱮᱜᱼᱟ, ᱚᱠᱟ ᱞᱮᱠᱟ ᱟᱱᱫᱳᱞᱚᱱ ᱦᱩᱭᱩᱜ ᱠᱟᱱᱟ, ᱚᱠᱟ ᱞᱮᱠᱟ ᱦᱚᱲ ᱠᱚᱠᱚ ᱨᱮᱥᱯᱚᱱᱥ ᱠᱚᱠᱚ ᱮᱢᱮᱜᱼᱟ, ᱚᱠᱟ ᱞᱮᱠᱟ ᱡᱚᱱᱛᱟ ᱨᱮᱥᱯᱚᱱᱥ ᱠᱚ ᱮᱢᱮᱜᱼᱟ, ᱚᱱᱟ ᱦᱤᱥᱟᱹᱵ ᱛᱮ ᱟᱡ ᱮ ᱠᱚᱨᱟᱣᱟ᱾ ᱟᱨ ᱵᱟᱠᱷᱟᱱ ᱫᱚ ᱱᱤᱝᱠᱟᱹ ᱫᱷᱟᱨᱟ ᱜᱮ ᱱᱟᱦᱟᱜ ᱛᱟᱦᱮᱱᱟ᱾ ᱱᱚᱣᱟ ᱡᱟᱦᱟᱸ ᱱᱤᱛᱚᱝ ᱵᱷᱳᱨ ᱪᱟᱨᱪᱟ ᱦᱩᱭᱱᱟ, ᱱᱚᱣᱟ ᱢᱩᱲᱚ ᱯᱮᱥᱟ ᱟᱭᱤᱱ ᱡᱟᱦᱟᱸ 1996 ᱨᱮᱱᱟᱝ ᱪᱟᱨᱪᱟ ᱦᱩᱭᱱᱟ, ᱡᱟᱦᱟᱸ ᱫᱚ ᱠᱳᱚᱨᱰᱤᱱᱮᱥᱚᱱ ᱠᱟᱛᱷᱟ ᱦᱩᱭᱩᱜ, ᱢᱟᱭᱱᱤᱝ ᱠᱟᱛᱷᱟ ᱦᱩᱭᱩᱜ, ᱪᱮ ᱡᱟᱦᱟᱱᱟᱜ ᱜᱮ ᱪᱟᱨᱪᱟ ᱦᱩᱭᱱᱟ, ᱜᱨᱟᱢ ᱥᱚᱵᱷᱟ ᱨᱮᱱᱟᱝ ᱠᱟᱛᱷᱟ ᱦᱩᱭᱩᱜ, ᱱᱚᱣᱟ ᱡᱟᱦᱟᱱᱟᱜ ᱵᱚ ᱪᱟᱨᱪᱟ ᱠᱮᱜᱼᱟ, ᱱᱚᱣᱟ ᱢᱩᱲᱚ ᱯᱮᱥᱟ ᱟᱭᱤᱱ ᱠᱟᱱᱟ᱾ ᱢᱮᱱᱠᱷᱟᱱ ᱱᱮᱠᱥᱴ ᱯᱟᱨᱴ ᱱᱚᱣᱟ ᱵᱚ ᱪᱟᱨᱪᱟᱭᱟ ᱫᱚ ᱳᱰᱤᱥᱟ ᱡᱟᱦᱟᱸ ᱰᱨᱟᱯᱷᱴ ᱮ ᱥᱚᱫᱚᱨ ᱟᱠᱟᱫᱼᱟ, ᱚᱱᱟ ᱪᱮᱫ ᱠᱟᱱᱟ? ᱟᱨ ᱱᱚᱣᱟ ᱥᱟᱞᱟᱜ ᱛᱤᱱᱟᱹᱜ ᱛᱟᱞᱢᱮᱞ ᱢᱮᱱᱟᱜ ᱟᱠᱟᱫᱼᱟ, ᱪᱮ ᱱᱚᱰᱮ ᱠᱷᱚᱱ ᱛᱤᱱᱟᱹᱝ ᱮ ᱥᱚᱝᱥᱳᱫᱷᱚᱱ ᱟᱠᱟᱫᱼᱟ, ᱪᱮ ᱪᱮᱫ ᱞᱮᱠᱟ ᱟᱠᱟᱫᱼᱟᱭ, ᱚᱱᱟ ᱱᱮᱠᱥᱴ ᱯᱟᱨᱴ ᱨᱮᱵᱚ ᱪᱟᱨᱪᱟᱭᱟ᱾